ᱥᱟᱱᱟᱢ ᱠᱚ ᱥᱟᱹᱜᱩᱱ ᱡᱚᱦᱟᱨ᱾ ᱤᱧ ᱜᱮ ᱵᱩᱫᱷᱮᱥᱣᱚᱨ ᱢᱟᱨᱰᱤ᱾ ᱟᱵᱚ ᱥᱟᱱᱛᱷᱟᱞᱤ ᱢᱟᱞᱴᱤᱴᱮᱠ ᱭᱩᱴᱩᱵ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ, ᱟᱯᱮ ᱥᱟᱹᱜᱩᱱ ᱫᱟᱨᱟᱢ᱾ ᱛᱮᱦᱮᱧ ᱢᱤᱫᱴᱤᱡ ᱱᱮᱣᱛᱟ ᱯᱮᱲᱟ ᱞᱮᱠᱟᱧ ᱟᱯᱮ ᱥᱟᱢᱟᱝ ᱨᱮᱧ ᱫᱩᱲᱩᱵ ᱟᱠᱟᱫᱮᱭᱟ, ᱢᱟᱱ ᱵᱟᱹᱵᱩᱨᱟᱢ ᱥᱚᱨᱮᱱ ᱜᱚᱢᱠᱮ ᱛᱟᱹᱠᱤᱱ᱾ ᱱᱩᱭ ᱫᱚ ᱟᱵᱚ ᱭᱩᱴᱩᱵ, ᱯᱷᱮᱥᱵᱩᱠ ᱠᱚᱨᱮ ᱜᱚᱴᱟ ᱜᱮᱵᱚᱱ ᱧᱮᱞ ᱟᱠᱟᱫᱮᱭᱟ᱾ ᱟᱫᱚ ᱟᱹᱵᱤᱱᱟᱜ ᱩᱯᱨᱩᱢ ᱞᱟᱹᱭ ᱵᱤᱱ ᱜᱚᱢᱠᱮ᱾ ᱡᱚᱦᱟᱨ᱾ ᱡᱚᱦᱟᱨ᱾ ᱤᱧ ᱵᱟᱵᱩᱨᱟᱢ ᱥᱚᱨᱮᱱ, ᱥᱮᱠᱨᱮᱴᱟᱨᱤ ᱟᱹᱫᱤᱢ ᱰᱮᱵᱷᱞᱚᱯᱢᱮᱱᱴ ᱥᱳᱥᱟᱭᱴᱤ ᱟᱨ ᱯᱷᱟᱣᱩᱱᱰᱟᱨ ᱰᱟᱭᱨᱮᱠᱴᱚᱨ ᱵᱤᱨ ᱥᱤᱫᱩ ᱠᱟᱹᱱᱦᱩ ᱯᱟᱵᱽᱞᱤᱠ ᱥᱠᱩᱞ ᱟᱨ ᱥᱳᱥᱟᱞ ᱮᱠᱴᱤᱵᱷᱤᱥᱴ ᱡᱷᱟᱲᱠᱷᱚᱸᱰ᱾ ᱟᱪᱪᱷᱟ, ᱟᱪᱪᱷᱟ ᱜᱚᱢᱠᱮ, ᱱᱤᱛᱚᱝ ᱞᱟᱹᱭ ᱵᱤᱱ, ᱟᱵᱚᱣᱟᱜ ᱥᱚᱢᱟᱡᱽ ᱥᱮ ᱟᱵᱚᱣᱟᱜ ᱥᱟᱱᱛᱟᱲ ᱥᱟᱶᱛᱟ ᱨᱮ ᱟᱹᱵᱤᱱ ᱱᱤᱛᱚᱝ ᱟᱵᱚ ᱥᱚᱢᱟᱡᱽ ᱞᱟᱹᱜᱤᱫ ᱪᱮᱫ ᱠᱚᱵᱤᱱ ᱠᱟᱹᱢᱤᱭᱮᱫᱼᱟ, ᱚᱱᱟ ᱠᱚ ᱵᱟᱲᱟᱭ ᱦᱚᱪᱚ ᱠᱚᱵᱤᱱ᱾ ᱡᱚᱛᱚ ᱠᱷᱚᱱ ᱢᱟᱲᱟᱝ ᱢᱟ ᱱᱚᱣᱟ ᱠᱟᱱᱟ, ᱡᱟᱦᱟᱸ ᱫᱚ ᱯᱩᱨᱟᱹ ᱱᱚᱣᱟ ᱵᱷᱟᱨᱚᱛ ᱫᱤᱥᱚᱢ ᱨᱮ ᱡᱩᱫᱤ ᱟᱵᱚ ᱵᱚᱱ ᱧᱮᱞᱟ, ᱮᱱᱠᱷᱟᱱ ᱟᱹᱫᱤᱵᱟᱹᱥᱤ ᱠᱚ ᱞᱟᱜᱽᱵᱷᱟᱜᱽ 10 ᱠᱟᱨᱳᱲ᱾ ᱛᱚᱵᱮ 10 ᱠᱟᱨᱳᱲ ᱟᱹᱫᱤᱵᱟᱹᱥᱤ ᱨᱮ ᱱᱤᱛᱚᱝ ᱟᱹᱫᱤᱵᱟᱹᱥᱤᱭᱟᱜ ᱡᱟᱦᱟᱸ ᱥᱛᱷᱤᱛᱤ ᱯᱚᱨᱤᱥᱛᱷᱤᱛᱤ ᱡᱟᱦᱟᱸ ᱵᱮᱱᱟᱣ ᱢᱮᱱᱟᱜᱼᱟ ᱱᱚᱣᱟ ᱵᱷᱟᱨᱚᱛ ᱨᱮ, ᱱᱚᱣᱟ ᱤᱱᱰᱤᱭᱟ ᱨᱤᱱ ᱨᱤᱭᱮᱞ ᱚᱱᱟᱨ ᱢᱟ ᱠᱟᱱᱟ ᱠᱚ, ᱢᱮᱱᱠᱷᱟᱱ ᱥᱛᱷᱟᱯᱤᱛ ᱱᱤᱛᱚᱝ ᱵᱟᱹᱱᱩᱜ ᱠᱚᱣᱟ᱾ ᱱᱚᱣᱟ ᱫᱚ ᱠᱟᱱᱟ ᱞᱮᱠ ᱚᱯᱷ ᱮᱰᱩᱠᱮᱥᱚᱱ᱾ ᱮᱱᱠᱷᱟᱱ ᱛᱮᱦᱮᱧ ᱫᱷᱟᱹᱨᱤᱡ ᱥᱮᱪᱮᱫ ᱨᱮᱭᱟᱜ ᱦᱚᱨ ᱰᱟᱦᱟᱨ ᱜᱮ ᱱᱤᱛᱚᱝ ᱵᱮᱱᱟᱣ ᱨᱮ ᱤᱧ ᱫᱚᱧ ᱪᱷᱩᱴᱟᱹᱣ ᱟᱠᱟᱱᱟ᱾ ᱥᱟᱶᱛᱮ ᱯᱩᱨᱟᱹ ᱴᱤᱢ ᱢᱮᱱᱟᱜᱼᱟ, ᱡᱟᱦᱟᱸ ᱫᱚ ᱪᱮᱫ ᱞᱮᱠᱟᱨᱮ ᱥᱮᱪᱮᱫ ᱦᱚᱨ ᱰᱟᱦᱟᱨ ᱵᱚᱱ ᱢᱟᱲᱟᱝᱟ, ᱡᱟᱦᱟᱸ ᱞᱮᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫᱟ ᱡᱮ ᱚᱞ ᱫᱚ ᱞᱟᱹᱲᱦᱟᱹᱭ ᱠᱟᱱᱟ, ᱟᱵᱚᱭ ᱛᱚᱞ ᱫᱚᱦᱚ ᱵᱚᱱᱟ᱾ ᱮᱱᱠᱷᱟᱱ ᱱᱚᱣᱟ ᱢᱤᱫᱴᱟᱝ ᱚᱞ ᱡᱩᱫᱤ ᱟᱵᱚ ᱵᱟᱵᱚ ᱯᱟᱸᱡᱟᱭᱟ, ᱪᱮ ᱵᱟᱵᱚ ᱯᱟᱸᱡᱟ ᱦᱚᱪᱚ ᱠᱚᱣᱟ, ᱮᱱᱠᱷᱟᱱ ᱟᱵᱚ ᱵᱟᱵᱚ ᱛᱚᱞ ᱢᱤᱫᱚᱜᱼᱟ᱾ ᱵᱟᱵᱚ ᱛᱚᱞ ᱢᱤᱫ ᱞᱮᱱᱠᱷᱟᱱ ᱦᱤᱡᱩᱜ ᱠᱟᱱ ᱫᱤᱱ ᱨᱮ ᱟᱵᱚ ᱫᱚ ᱵᱟᱵᱚ ᱧᱮᱞ ᱧᱟᱢᱚᱜᱼᱟ᱾ ᱮᱱᱠᱷᱟᱱ ᱱᱤᱛᱚᱝ ᱫᱚ ᱵᱮᱥᱤᱠᱞᱤ ᱪᱷᱩᱴᱟᱹᱣ ᱦᱩᱭ ᱟᱠᱟᱱᱟ ᱡᱮ ᱚᱞᱪᱤᱠᱤ ᱯᱟᱥᱱᱟᱣ ᱯᱩᱨᱟᱹ ᱵᱷᱟᱨᱚᱛ ᱨᱮ᱾ ᱚᱱᱟ ᱥᱟᱶ ᱥᱟᱶᱛᱮ ᱱᱤᱛᱚᱝ ᱤᱝᱞᱤᱥ ᱢᱤᱰᱤᱭᱟᱢ ᱥᱠᱩᱞ ᱮᱥᱴᱟᱵᱞᱤᱥᱰ ᱟᱠᱟᱱᱟ᱾ ᱟᱨ ᱦᱩᱭ ᱫᱟᱲᱮᱭᱟᱜᱼᱟ ᱱᱟᱦᱟᱜ 6 ᱢᱟᱹᱦᱱᱟᱹ ᱠᱷᱚᱱ 1 ᱥᱟᱞ ᱱᱟᱦᱟᱜ ᱞᱟᱜᱟᱜᱼᱟ᱾ ᱱᱤᱛᱚᱝ ᱥᱤᱞᱮᱵᱟᱥ ᱵᱮᱱᱟᱣ ᱪᱷᱩᱴᱟᱹᱣ ᱦᱩᱭ ᱟᱠᱟᱱᱟ, ᱡᱟᱦᱟᱸ ᱫᱚ ᱥᱟᱱᱛᱟᱲᱤ ᱛᱮ ᱠᱞᱟᱥ 1 ᱠᱷᱚᱱᱟᱜ 5 ᱫᱷᱟᱹᱵᱤᱡ᱾ ᱱᱚᱣᱟ ᱯᱩᱨᱟᱹᱣ ᱞᱮᱱᱠᱷᱟᱱ ᱜᱮ ᱱᱟᱦᱟᱜ ᱜᱚᱵᱷᱚᱨᱱᱚᱨ, ᱯᱨᱮᱥᱤᱰᱮᱱᱴ, ᱥᱟᱦᱤᱛᱭᱚ ᱮᱠᱟᱰᱮᱢᱤ, ᱵᱷᱟᱥᱟ ᱵᱤᱵᱷᱟᱜᱽ ᱟᱨ ᱡᱚᱛᱚ ᱡᱟᱭᱜᱟ ᱨᱮ ᱱᱚᱣᱟ ᱥᱟᱨᱠᱩᱞᱮᱴ ᱠᱟᱛᱮ ᱱᱚᱣᱟ ᱛᱮ ᱱᱟᱦᱟᱜ ᱱᱤᱛᱚᱝ ᱥᱟᱱᱛᱟᱲᱤ ᱛᱮ ᱠᱞᱟᱥ 1 ᱠᱷᱚᱱ ᱯᱟᱲᱦᱟᱣ ᱱᱟᱦᱟᱜ ᱵᱚ ᱪᱟᱹᱞᱩᱭᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱪᱪᱷᱟ, ᱟᱯᱮᱭᱟᱜ ᱡᱟᱦᱟᱸ ᱟᱹᱫᱤᱢ ᱰᱮᱵᱷᱞᱚᱯᱢᱮᱱᱴ ᱥᱳᱥᱟᱭᱴᱤ ᱢᱮᱱᱟᱜᱼᱟ, ᱟᱪᱪᱷᱟ, ᱱᱚᱣᱟ ᱨᱮᱫᱚ ᱪᱮᱫ ᱠᱚᱯᱮ ᱠᱟᱹᱢᱤᱭᱮᱫᱼᱟ? ᱟᱹᱫᱤᱢ ᱰᱮᱵᱷᱞᱚᱯᱢᱮᱱᱴ ᱥᱳᱥᱟᱭᱴᱤ ᱨᱮᱱᱟᱜ ᱢᱩᱠᱷᱭᱚ ᱩᱫᱽᱫᱮᱥ ᱫᱚ ᱱᱚᱣᱟ ᱜᱮ ᱠᱟᱱᱟ ᱡᱮ ᱟᱵᱚ ᱟᱹᱫᱤᱵᱟᱹᱥᱤ ᱠᱚ, ᱟᱵᱚ ᱟᱹᱫᱤᱢ ᱨᱤᱱ ᱦᱚᱲ ᱠᱚ, ᱥᱤᱠᱪᱷᱟ ᱞᱮᱠᱟᱛᱮ, ᱥᱟᱶᱛᱟ ᱞᱮᱠᱟᱛᱮ, ᱥᱮᱪᱮᱫ ᱞᱮᱠᱟᱛᱮ, ᱪᱮ ᱤᱠᱳᱱᱚᱢᱤᱠ ᱞᱮᱠᱟᱛᱮ ᱟᱵᱚ ᱵᱚ ᱜᱨᱳ, ᱟᱵᱚᱣᱟᱜ ᱩᱛᱱᱟᱹᱣ ᱦᱩᱭᱩᱜᱼᱟ᱾ ᱱᱚᱣᱟ ᱨᱮᱱᱟᱜ ᱜᱮ ᱢᱩᱠᱷᱭᱚ ᱠᱟᱹᱢᱤ ᱫᱚ ᱱᱚᱣᱟ᱾ ᱟᱪᱪᱷᱟ, ᱛᱚᱵᱮ ᱜᱚᱢᱠᱮ, ᱱᱚᱣᱟ ᱠᱟᱛᱷᱟ ᱵᱟᱲᱟᱭ ᱥᱟᱱᱟ ᱞᱮᱭᱟ ᱡᱮ ᱪᱮᱫ ᱚᱱᱠᱟᱱ ᱡᱟᱦᱟᱱ ᱜᱷᱚᱴᱚᱱᱟ ᱦᱩᱭᱱᱟ ᱡᱮ ᱟᱹᱵᱤᱱ ᱱᱚᱣᱟ ᱠᱟᱹᱢᱤ ᱨᱮ ᱟᱬᱜᱚ ᱥᱟᱱᱟ ᱠᱮᱫ ᱵᱤᱱᱟ, ᱥᱚᱢᱟᱡᱽ ᱞᱟᱹᱜᱤᱫ ᱛᱮ, ᱟᱵᱚ ᱥᱟᱶᱛᱟ ᱞᱟᱹᱜᱤᱫ ᱛᱮ, ᱟᱵᱚ ᱥᱚᱢᱟᱡᱽ ᱩᱛᱱᱟᱹᱣ ᱞᱟᱹᱜᱤᱫ ᱛᱮ? ᱡᱚᱛᱚ ᱠᱷᱚᱱ ᱢᱟᱨᱟᱝ ᱡᱤᱱᱤᱥ ᱠᱟᱱᱟ, ᱱᱚᱣᱟ ᱠᱟᱹᱢᱤ ᱠᱚ ᱫᱚ ᱦᱩᱱᱟᱹᱝ ᱟᱵᱚᱭᱤᱡ ᱡᱟᱦᱟᱸ ᱥᱚᱝᱥᱛᱷᱟᱯᱚᱠ ᱢᱮᱱᱟᱜ ᱠᱚᱣᱟ ᱥᱚᱢᱟᱡᱽ ᱨᱮ, ᱡᱟᱦᱟᱸ ᱫᱚ ᱢᱮᱛᱟ ᱠᱚᱣᱟ ᱢᱟᱹᱡᱷᱤ ᱠᱚ, ᱯᱟᱨᱜᱟᱱᱟ ᱠᱚ, ᱮᱱᱠᱷᱟᱱ ᱛᱮᱦᱮᱧ ᱱᱚᱣᱟ ᱯᱩᱨᱟᱹ ᱵᱷᱟᱨᱚᱛ ᱨᱮ ᱧᱮᱞ ᱦᱩᱭᱩᱜ ᱠᱟᱱᱟ, ᱡᱟᱦᱟᱸ ᱛᱤᱱᱟᱹᱜ ᱜᱮ ᱢᱟᱹᱡᱷᱤ ᱠᱚ ᱢᱮᱱᱟᱜ ᱠᱚᱣᱟ, ᱯᱟᱨᱜᱟᱱᱟ ᱠᱚ ᱢᱮᱱᱟᱜ ᱠᱚᱣᱟ, ᱱᱚᱣᱟ ᱤᱱᱤᱥᱤᱭᱮᱴᱤᱵᱷ ᱵᱟᱠᱚ ᱦᱟᱛᱟᱣ ᱫᱟᱲᱮᱭᱟᱜ ᱠᱟᱱᱟ᱾ ᱡᱟᱦᱟᱸ ᱫᱚ ᱪᱷᱩᱛ, ᱪᱷᱟᱹᱴᱭᱟᱹᱨ, ᱵᱟᱯᱞᱟ, ᱵᱷᱟᱸᱰᱟᱱ, ᱜᱩᱡᱩᱜ, ᱵᱩᱨᱩ ᱟᱨ ᱵᱚᱸᱜᱟ ᱵᱩᱨᱩ, ᱢᱟᱜᱽ ᱵᱚᱸᱜᱟ, ᱵᱟᱦᱟ ᱵᱚᱸᱜᱟ, ᱮᱨᱚᱜ ᱵᱚᱸᱜᱟ, ᱱᱤᱭᱟᱹ ᱠᱚ ᱨᱮᱜᱮ ᱥᱤᱢᱤᱛ ᱢᱮᱱᱟᱜ ᱠᱚᱣᱟ᱾ ᱮᱱᱠᱷᱟᱱ ᱱᱚᱰᱮ ᱠᱷᱚᱱ ᱱᱤᱛᱚᱝ ᱟᱫᱷᱩᱱᱤᱠ ᱥᱚᱢᱚᱭ ᱨᱮ ᱱᱤᱛᱚᱝ ᱟᱵᱚ ᱵᱚᱱ ᱧᱮᱞ ᱧᱟᱢᱮᱫᱼᱟ ᱡᱮ ᱥᱮᱪᱮᱫ ᱦᱚᱨ ᱰᱟᱦᱟᱨ ᱞᱮᱠᱟᱛᱮ ᱪᱮ ᱥᱟᱶᱛᱟ ᱨᱮᱭᱟᱜ ᱱᱤᱛᱟᱜ ᱥᱚᱢᱚᱭ ᱞᱮᱠᱟᱛᱮ ᱵᱟᱵᱚ ᱢᱟᱲᱟᱝ ᱞᱮᱱᱠᱷᱟᱱ, ᱵᱟᱵᱚ ᱞᱟᱦᱟ ᱞᱮᱱᱠᱷᱟᱱ ᱱᱤᱛᱚᱝ ᱵᱟᱝ ᱜᱟᱱᱚᱜᱼᱟ᱾ ᱠᱟᱨᱚᱱ ᱱᱚᱣᱟ ᱩᱱᱠᱩ ᱵᱟᱠᱚ ᱠᱟᱹᱢᱤᱭᱮᱫ ᱠᱷᱟᱹᱛᱤᱨ ᱛᱮ ᱱᱚᱣᱟ ᱫᱚ ᱟᱵᱚ ᱵᱚ ᱠᱟᱹᱢᱤ᱾ ᱟᱪᱪᱷᱟ, ᱟᱪᱪᱷᱟ, ᱟᱵᱚᱣᱟᱜ ᱥᱚᱢᱟᱡᱽ ᱱᱤᱛᱚᱝ ᱟᱹᱵᱤᱱ ᱱᱤᱛᱚᱝᱟᱜ ᱵᱚᱨᱛᱚᱢᱟᱱ ᱯᱚᱨᱤᱥᱛᱷᱤᱛᱤ ᱨᱮ ᱥᱮ ᱥᱚᱢᱚᱭ ᱨᱮ ᱥᱤᱠᱪᱷᱟ ᱨᱮ ᱪᱮᱫ, ᱚᱠᱟ ᱥᱛᱷᱤᱛᱤ ᱨᱮᱵᱤᱱ ᱧᱟᱢᱮ ᱠᱟᱱᱟ? ᱱᱤᱛᱚᱝ ᱱᱚᱜᱼᱚᱭ ᱦᱚᱞᱟ ᱢᱟᱦᱫᱮᱨ ᱜᱮ ᱢᱤᱫᱴᱟᱝ ᱟᱹᱰᱤ ᱢᱟᱨᱟᱝ ᱱᱚᱣᱟ ᱢᱮᱱ ᱜᱟᱱᱚᱜᱼᱟ, ᱵᱷᱟᱨᱚᱛ ᱨᱮᱭᱟᱜ ᱡᱟᱦᱟᱸ ᱛᱤᱱᱟᱹᱜ ᱴᱨᱟᱭᱵᱟᱞ ᱠᱚ ᱢᱮᱱᱟᱜ ᱠᱚᱣᱟ, ᱩᱱᱠᱩᱣᱟᱜ ᱤᱱᱰᱟᱥᱴᱨᱤ ᱰᱤᱯᱟᱨᱴᱢᱮᱱᱴ ᱡᱟᱦᱟᱸ ᱢᱮᱱᱟᱜᱼᱟ, ᱚᱱᱟᱨᱮ ᱥᱠᱤᱞ ᱰᱮᱵᱷᱞᱚᱯᱢᱮᱱᱴ ᱥᱮᱠᱨᱮᱴᱟᱨᱤ ᱦᱚᱸ ᱥᱮᱴᱮᱨ ᱞᱮᱱᱟ, ᱨᱟᱸᱪᱤ ᱨᱮ ᱢᱤᱫ ᱯᱨᱳᱜᱨᱟᱢ ᱦᱩᱭᱱᱟ᱾ ᱚᱱᱟ ᱨᱮᱦᱚᱸ ᱟᱹᱰᱤ ᱜᱟᱱ ᱰᱟᱴᱟ ᱠᱚ ᱩᱫᱩᱜ ᱠᱮᱜᱼᱟ ᱡᱮ ᱟᱵᱚᱣᱟᱜ ᱡᱟᱦᱟᱸ ᱟᱹᱫᱤᱵᱟᱹᱥᱤ ᱠᱚᱣᱟᱜ ᱥᱛᱷᱤᱛᱤ ᱯᱚᱨᱤᱥᱛᱷᱤᱛᱤ ᱡᱟᱦᱟᱸ ᱢᱮᱱᱟᱜᱼᱟ, ᱥᱤᱠᱪᱷᱟ ᱨᱮ ᱢᱟᱛᱨᱚ ᱢᱮᱱ ᱜᱟᱱᱚᱜᱼᱟ 2.5% ᱦᱚᱲ ᱱᱤᱛᱚᱜ ᱢᱮᱱᱟᱜ ᱠᱚᱣᱟ᱾ ᱮᱱᱠᱷᱟᱱ ᱱᱩᱱᱟᱹᱜ ᱞᱟᱛᱟᱨ ᱨᱮ ᱟᱵᱚ ᱢᱮᱱᱟᱜ ᱵᱚᱱᱟ᱾ ᱮᱱᱠᱷᱟᱱ ᱱᱚᱝᱠᱟᱱᱟᱜ ᱥᱚᱢᱚᱭ ᱨᱮ ᱥᱮ ᱱᱚᱝᱠᱟᱱᱟᱜ ᱯᱚᱨᱤᱥᱛᱷᱤᱛᱤ ᱨᱮ ᱟᱵᱚ ᱩᱛᱱᱟᱹᱜ, ᱰᱮᱵᱷᱞᱚᱯᱚᱜ ᱥᱮ ᱢᱤᱫᱴᱟᱝ ᱱᱚᱣᱟ ᱫᱷᱟᱹᱨᱛᱤ ᱨᱮ ᱟᱵᱚ ᱦᱚᱸ ᱦᱚᱲ ᱠᱚ ᱞᱮᱠᱟ ᱧᱮᱞ ᱧᱟᱢᱚᱜ, ᱱᱚᱣᱟ ᱟᱹᱰᱤ ᱢᱩᱥᱠᱤᱞ ᱟᱠᱟᱱᱟ᱾ ᱮᱱᱠᱷᱟᱱ ᱱᱚᱣᱟ ᱜᱮ ᱢᱮᱱ ᱜᱟᱱᱚᱜᱼᱟ ᱡᱮ ᱢᱤᱫᱴᱟᱝ ᱟᱵᱚ ᱵᱟᱝ ᱵᱚ ᱛᱤᱭᱟᱹᱜ ᱟᱠᱟᱫ ᱟᱨ ᱱᱚᱣᱟ ᱟᱵᱚ ᱵᱟᱝ ᱦᱩᱭ ᱟᱵᱚᱱᱟ᱾ ᱟᱨ ᱱᱚᱣᱟ ᱞᱟᱹᱜᱤᱫ ᱜᱮ ᱟᱵᱚᱣᱟᱜ ᱠᱩᱨᱩᱢᱩᱴᱩ ᱦᱚᱸ᱾ ᱟᱪᱪᱷᱟ, ᱱᱤᱛᱚᱝ ᱱᱚᱣᱟ ᱥᱚᱢᱚᱭ ᱨᱮ ᱟᱵᱚᱣᱟᱜ ᱥᱚᱢᱟᱡᱽ ᱨᱮ ᱟᱹᱵᱤᱱ ᱪᱮᱫ ᱪᱮᱫ ᱵᱟᱹᱲᱤᱡ ᱡᱤᱱᱤᱥ ᱵᱤᱱ ᱧᱮᱞ ᱧᱟᱢᱮᱫᱼᱟ? ᱟᱨ ᱚᱱᱟ ᱠᱚᱨᱮᱱᱟᱜ ᱠᱟᱨᱚᱱ ᱠᱚ ᱪᱮᱫ ᱦᱩᱭ ᱫᱟᱲᱮᱭᱟᱜᱼᱟ, ᱡᱟᱦᱟᱸ ᱠᱷᱟᱹᱛᱤᱨ ᱛᱮ ᱟᱵᱚᱣᱟᱜ ᱥᱚᱢᱟᱡᱽ ᱫᱚ ᱢᱟᱱᱮ ᱩᱛᱱᱟᱹᱣ ᱵᱟᱭ ᱫᱟᱲᱮᱭᱟᱜ ᱠᱟᱱᱟ, ᱪᱮᱛᱟᱱ ᱵᱟᱭ ᱨᱟᱠᱟᱵ ᱫᱟᱲᱮᱭᱟᱜ ᱠᱟᱱᱟ, ᱰᱮᱵᱷᱞᱚᱯ ᱵᱟᱭ ᱫᱟᱲᱮᱭᱟᱜ ᱠᱟᱱᱟ? ᱟᱨ ᱱᱚᱣᱟ ᱨᱮ ᱱᱚᱜᱼᱚᱭ ᱞᱟᱜᱽᱵᱷᱟᱜᱽ ᱵᱷᱟᱨᱚᱛ ᱨᱮᱭᱟᱜ ᱪᱟᱨ ᱯᱟᱸᱪᱴᱟ ᱥᱴᱮᱴ ᱨᱮ ᱢᱮᱱᱟᱜᱼᱟ᱾ ᱱᱚᱣᱟ ᱨᱮ ᱧᱮᱞ ᱧᱟᱢᱚᱜ ᱠᱟᱱᱟ, ᱦᱟᱨ ᱡᱟᱭᱜᱟ ᱨᱮᱜᱮ ᱟᱵᱚ ᱥᱟᱱᱛᱟᱲ ᱥᱟᱶᱛᱟ ᱨᱮ ᱡᱩᱫᱤ ᱵᱚ ᱜᱟᱞᱢᱟᱨᱟᱣᱟ, ᱮᱱᱠᱷᱟᱱ ᱫᱚ ᱡᱚᱛᱚ ᱠᱷᱚᱱ ᱢᱟᱨᱟᱝ ᱡᱤᱱᱤᱥ ᱦᱩᱭ ᱟᱠᱟᱱᱟ ᱦᱤᱸᱥᱟᱹ᱾ ᱡᱚᱛᱚ ᱠᱷᱚᱱ ᱢᱟᱨᱟᱝ᱾ ᱱᱚᱣᱟ ᱫᱚ ᱜᱩᱨᱩ ᱜᱚᱢᱠᱮ ᱡᱚᱠᱷᱚᱱ ᱦᱩᱭ ᱞᱮᱱᱟ, ᱚᱱᱟ ᱠᱷᱟᱹᱛᱤᱨ ᱛᱮᱜᱮ ᱩᱱᱤᱭᱟᱜ ᱢᱤᱫᱴᱮᱱ ᱞᱟᱠᱪᱟᱨ ᱥᱮᱨᱮᱧ ᱨᱮ ᱚᱱᱟ ᱚᱞ ᱟᱠᱟᱫᱟᱭ ᱟᱡ ᱦᱚᱸ᱾ ᱚᱠᱚᱭ ᱦᱚᱲᱮ ᱨᱟᱠᱟᱵ ᱠᱷᱟᱱ ᱵᱟᱵᱚ ᱧᱮᱞ ᱥᱟᱦᱟᱣ, ᱪᱮᱛᱮ ᱛᱮ ᱯᱷᱟᱲᱟᱝ ᱟᱵᱚ ᱦᱟᱥᱟᱭ᱾ ᱦᱳᱭ᱾ ᱮᱱᱠᱷᱟᱱ ᱱᱚᱣᱟ ᱡᱟᱦᱟᱸ ᱠᱟᱛᱷᱟ ᱠᱟᱱᱟ, ᱱᱚᱣᱟ ᱨᱮᱭᱟᱜ ᱛᱟᱛᱯᱚᱨᱭᱚ ᱫᱚ ᱦᱩᱭᱩᱜ ᱠᱟᱱᱟ ᱦᱤᱝᱥᱟ᱾ ᱡᱟᱦᱟᱸ ᱛᱤᱱᱟᱹᱜ ᱵᱷᱳᱨ ᱟᱵᱚ ᱦᱤᱸᱥᱟᱹ, ᱚᱱᱟ ᱛᱟᱭᱚᱢ ᱫᱚ ᱦᱤᱡᱩᱜᱼᱟ ᱱᱤᱥᱟᱹ᱾ ᱮᱱᱠᱷᱟᱱ ᱱᱚᱣᱟ ᱦᱤᱸᱥᱟᱹ ᱟᱨ ᱱᱤᱥᱟᱹ ᱡᱩᱫᱤ ᱵᱟᱵᱚ ᱵᱟᱹᱜᱤᱭᱟ, ᱮᱱᱠᱷᱟᱱ ᱫᱚ ᱥᱟᱹᱨᱤ ᱠᱟᱛᱷᱟ ᱠᱟᱱᱟ ᱡᱮ ᱟᱵᱚ ᱩᱛᱱᱟᱹᱜ ᱥᱮ ᱟᱵᱚ ᱰᱮᱵᱷᱞᱚᱯᱚᱜ ᱫᱚ ᱵᱟᱵᱚᱱ ᱜᱮᱭᱟ᱾ ᱟᱨ ᱛᱮᱦᱮᱧ ᱥᱚᱢᱟᱡᱽ ᱨᱮᱭᱟᱜ ᱡᱚᱛᱚ ᱠᱷᱚᱱ ᱢᱟᱨᱟᱝ ᱡᱤᱱᱤᱥ ᱫᱚ ᱱᱚᱣᱟ ᱠᱟᱱᱟ᱾ ᱤᱧᱟᱹᱜ ᱢᱮᱱ ᱫᱚ ᱱᱚᱣᱟ ᱫᱚ ᱵᱟᱝ ᱠᱟᱱᱟ ᱡᱮ ᱯᱩᱨᱟᱹᱯᱩᱨᱤ ᱱᱤᱥᱟᱹ ᱫᱚᱵᱚ ᱪᱟᱵᱟ ᱩᱛᱟᱹᱨ ᱢᱟ, ᱚᱱᱟ ᱫᱚ ᱵᱟᱹᱧ ᱢᱮᱱᱟ, ᱢᱮᱱᱠᱷᱟᱱ ᱟᱵᱚ ᱵᱚ ᱠᱚᱱᱴᱨᱳᱞ ᱫᱟᱲᱮᱭᱟᱜᱼᱟ ᱡᱩᱫᱤ ᱟᱵᱚ ᱵᱚ ᱪᱟᱦᱟᱣ ᱠᱷᱟᱱ᱾ ᱟᱨ ᱮᱠᱷᱟᱱ ᱱᱤᱛᱚᱜ ᱥᱤᱠᱪᱷᱟ ᱥᱛᱚᱨ ᱟᱵᱚ ᱪᱤᱠᱟᱹ ᱛᱮᱵᱚᱱ ᱨᱟᱠᱟᱵᱟ? ᱡᱮᱢᱚᱱ ᱠᱤ ᱟᱵᱚ ᱧᱮᱞᱟᱵᱚᱱ ᱱᱚᱠᱨᱤ ᱯᱮᱥᱟ ᱨᱮ ᱟᱵᱚᱨᱮᱱ ᱦᱚᱲ ᱠᱚᱢ ᱠᱚ ᱧᱮᱞᱚᱜ ᱠᱟᱱᱟ, ᱵᱤᱡᱽᱱᱮᱥ ᱨᱮ ᱠᱚᱢ ᱠᱚ ᱧᱮᱞᱚᱜ ᱠᱟᱱᱟ, ᱚᱱᱠᱟᱱ ᱡᱟᱦᱟᱸ ᱪᱮᱛᱟᱱ ᱨᱟᱠᱟᱵᱚᱜ ᱠᱟᱹᱢᱤ ᱨᱮᱫᱚ ᱦᱚᱲ ᱟᱹᱰᱤ ᱠᱚᱢ ᱵᱚᱱ ᱧᱟᱢ ᱠᱚᱣᱟ᱾ ᱱᱚᱣᱟ ᱠᱚᱨᱮᱱᱟᱜ ᱪᱮᱫ ᱪᱮᱫ ᱨᱤᱡᱮᱱ ᱦᱩᱭ ᱫᱟᱲᱮᱭᱟᱜᱼᱟ? ᱪᱤᱠᱟᱹ ᱠᱟᱛᱮ ᱱᱚᱣᱟ ᱵᱚᱱ ᱥᱩᱫᱷᱟᱹᱨᱟ? ᱱᱚᱣᱟ ᱥᱩᱫᱷᱟᱨᱚᱜ ᱨᱮᱭᱟᱜ ᱦᱚᱨ ᱫᱚ ᱱᱚᱣᱟ ᱜᱮ ᱠᱟᱱᱟ᱾ ᱢᱮᱱ ᱨᱤᱡᱮᱱ ᱢᱟ ᱱᱚᱣᱟ ᱜᱮᱵᱚᱱ ᱧᱮᱞ ᱠᱮᱜᱼᱟ, ᱦᱤᱸᱥᱟᱹ ᱟᱨ ᱱᱤᱥᱟᱹ ᱠᱟᱱᱟ᱾ ᱦᱤᱸᱥᱟᱹ ᱟᱨ ᱱᱤᱥᱟᱹ ᱠᱷᱚᱱ ᱨᱟᱲᱟ ᱨᱮᱭᱟᱜ ᱫᱚ ᱢᱤᱫᱴᱮᱱ ᱜᱮ ᱦᱚᱨ ᱢᱮᱱᱟᱜᱼᱟ, ᱥᱤᱠᱪᱷᱟ᱾ ᱡᱟᱦᱟᱸ ᱞᱮᱠᱟ ᱱᱤᱛᱚᱝ ᱟᱵᱚᱣᱟᱜ ᱥᱟᱱᱛᱟᱲ ᱥᱚᱢᱟᱡᱽ ᱨᱮ ᱱᱤᱛᱚᱝ ᱵᱚᱱ ᱧᱮᱞᱮᱫ ᱠᱚᱣᱟ ᱱᱚᱜᱼᱚᱭ, ᱡᱟᱦᱟᱸ ᱠᱚ ᱢᱮᱛᱟᱜ ᱠᱟᱱᱟ ᱰᱤᱡᱮ ᱞᱟᱜᱽᱲᱮ᱾ ᱰᱤᱡᱮ ᱞᱟᱜᱽᱲᱮ ᱟᱹᱰᱤ ᱯᱨᱚᱥᱤᱫᱷ ᱟᱠᱟᱱᱟ, ᱰᱷᱮᱨ ᱵᱟᱝᱟ 2 ᱠᱷᱚᱱ 3 ᱥᱟᱞ ᱦᱩᱭᱩᱜ ᱠᱟᱱᱟ᱾ ᱮᱱᱠᱷᱟᱱ ᱱᱚᱣᱟ ᱰᱤᱡᱮ ᱞᱟᱜᱽᱲᱮ ᱡᱟᱦᱟᱸ ᱞᱮᱠᱟ ᱠᱚ ᱯᱨᱳᱜᱨᱟᱢᱮᱜᱼᱟ, ᱚᱱᱠᱟ ᱜᱮ ᱦᱩᱱᱟᱹᱝ ᱥᱤᱠᱪᱷᱟ ᱥᱚᱢᱵᱚᱱᱫᱷᱤ ᱡᱟᱦᱟᱸ ᱞᱮᱠᱟ ᱜᱚᱱᱤᱛ ᱯᱨᱚᱛᱤᱭᱳᱜᱤᱛᱟ ᱠᱚᱠᱚ ᱟᱭᱳᱡᱚᱱ ᱠᱮᱭᱟ, ᱵᱟᱝᱠᱷᱟᱱ ᱥᱟᱭᱮᱱᱥ ᱯᱨᱚᱫᱚᱨᱥᱚᱱᱤ ᱠᱚᱠᱚ ᱟᱭᱳᱡᱚᱱ ᱠᱮᱭᱟ, ᱵᱟᱝᱠᱷᱟᱱ ᱡᱤᱠᱮ ᱠᱚᱢᱯᱤᱴᱤᱥᱚᱱ ᱠᱚᱠᱚ ᱟᱭᱳᱡᱚᱱ ᱠᱮᱭᱟ, ᱵᱟᱝᱠᱷᱟᱱ ᱚᱱᱠᱟᱱᱟᱜ ᱢᱤᱫᱴᱮᱱ ᱥᱤᱠᱪᱷᱟ ᱞᱟᱹᱜᱤᱫ ᱛᱮ ᱡᱩᱫᱤ ᱚᱱᱠᱟ ᱚᱨᱜᱟᱱᱟᱭᱤᱡᱽ ᱦᱩᱭᱩᱜᱼᱟ ᱟᱹᱛᱩ ᱟᱹᱛᱩ ᱨᱮ, ᱵᱟᱠᱷᱟᱱ ᱯᱚᱧᱪᱟᱭᱮᱛ ᱞᱮᱵᱮᱞ ᱨᱮ, ᱵᱟᱠᱷᱟᱱ ᱯᱨᱚᱠᱷᱚᱸᱰ ᱞᱮᱵᱮᱞ ᱨᱮ ᱠᱚᱱᱴᱤᱱᱤᱭᱩ, ᱮᱱᱠᱷᱟᱱ ᱟᱵᱚᱣᱟᱜ ᱥᱟᱶᱛᱟ ᱨᱮᱱ ᱦᱚᱲ ᱠᱚ, ᱟᱵᱚᱨᱮᱱ ᱥᱟᱶᱛᱟ ᱥᱚᱢᱟᱡᱽ ᱨᱮᱱ ᱜᱤᱫᱽᱨᱟᱹ ᱠᱚ, ᱩᱱᱠᱩ ᱠᱚ ᱢᱳᱴᱤᱵᱷᱮᱴᱚᱜᱼᱟ᱾ ᱮᱱᱠᱷᱟᱱ ᱩᱱᱠᱩ ᱢᱤᱫᱴᱟᱝ ᱥᱤᱠᱪᱷᱟ ᱪᱮᱛᱟᱱ ᱨᱮ ᱩᱱᱠᱩᱣᱟᱜ ᱩᱭᱦᱟᱹᱨ ᱦᱤᱡᱩᱜᱼᱟ᱾ ᱟᱨ ᱥᱮᱪᱮᱫ ᱜᱮ ᱢᱤᱫᱴᱟᱝ ᱦᱚᱨ ᱠᱟᱱᱟ, ᱚᱱᱟ ᱠᱚ ᱧᱟᱢ ᱫᱟᱲᱮᱭᱟᱜᱼᱟ᱾ ᱡᱟᱦᱟᱸ ᱞᱮᱠᱟ ᱱᱚᱣᱟ ᱨᱮ ᱱᱩᱠᱠᱟᱲ ᱱᱟᱴᱚᱠ, ᱡᱟᱦᱟᱸ ᱞᱮᱠᱟ ᱱᱤᱛᱚᱝ ᱥᱚᱨᱠᱟᱨᱤ ᱭᱳᱡᱽᱱᱟ ᱠᱷᱚᱱ ᱦᱚᱸ ᱦᱤᱡᱩᱜᱼᱟ ᱡᱮ ᱱᱟᱥᱟ ᱢᱩᱠᱛ ᱞᱟᱹᱜᱤᱫ ᱱᱩᱠᱠᱟᱲ ᱱᱟᱴᱚᱠ ᱦᱩᱭᱩᱜ ᱠᱟᱱᱟ᱾ ᱮᱱᱠᱷᱟᱱ ᱚᱱᱟ ᱫᱚ ᱢᱤᱫᱴᱟᱝ ᱡᱚᱢᱤᱱᱤ ᱥᱛᱚᱨ ᱨᱮ ᱢᱮᱱ ᱜᱟᱱᱚᱜᱼᱟ ᱟᱹᱛᱩ ᱫᱷᱟᱹᱨᱤᱡ ᱚᱱᱟ ᱟᱹᱜᱩ ᱦᱩᱭᱩᱜᱼᱟ᱾ ᱟᱨ ᱚᱱᱟ ᱟᱵᱚ ᱤᱧ ᱚᱱᱟ ᱯᱨᱚᱭᱟᱥ ᱦᱩᱭᱩᱜᱼᱟ᱾ ᱮᱱᱠᱷᱟᱱ ᱱᱚᱝᱠᱟᱱᱟᱜ ᱟᱭᱳᱡᱚᱱ ᱠᱚ ᱡᱩᱫᱤ ᱦᱩᱭᱩᱜᱼᱟ, ᱮᱱᱠᱷᱟᱱ ᱫᱚ ᱥᱟᱹᱨᱤ ᱠᱟᱛᱷᱟ ᱠᱟᱱᱟ ᱡᱮ ᱟᱵᱚ ᱨᱮᱱ ᱜᱤᱫᱽᱨᱟᱹ ᱠᱚᱠᱚ ᱞᱟᱦᱟᱜᱼᱟ ᱟᱨ ᱥᱤᱠᱥᱟ ᱨᱮᱱᱟᱜ ᱦᱚᱨ ᱰᱟᱦᱟᱨ ᱨᱮᱠᱚ ᱦᱤᱡᱩᱜᱼᱟ᱾ ᱟᱨ ᱵᱟᱝᱠᱷᱟᱱ ᱱᱚᱝᱠᱟ ᱦᱚᱸ ᱱᱤᱛᱚᱝ ᱧᱮᱞ ᱧᱟᱢᱚᱜ ᱠᱟᱱᱟ, ᱡᱟᱦᱟᱸ ᱤᱧᱟᱹᱜ ᱚᱱᱩᱵᱷᱚᱵ ᱢᱮᱱᱟᱜᱼᱟ, ᱡᱮ ᱵᱟᱹᱲᱛᱤ ᱠᱟᱛᱮ ᱡᱟᱦᱟᱸ ᱟᱱᱱᱮᱥᱮᱥᱟᱨᱤ ᱯᱷᱩᱴᱵᱚᱞ ᱟᱹᱰᱤ ᱥᱚᱠᱛᱚ ᱚᱨᱜᱟᱱᱟᱭᱤᱡᱚᱜ ᱠᱟᱱᱟ, ᱟᱱᱱᱮᱥᱮᱥᱟᱨᱤ ᱱᱤᱛᱚᱝ ᱚᱱᱟ ᱰᱤᱡᱮ ᱞᱟᱜᱽᱲᱮ ᱚᱨᱜᱟᱱᱟᱭᱤᱡᱚᱜ ᱠᱟᱱᱟ᱾ ᱟᱨ ᱱᱚᱣᱟ ᱨᱮᱫᱚ ᱟᱵᱚ ᱥᱟᱶᱛᱟ ᱨᱮᱱ ᱦᱚᱲ ᱠᱚ ᱥᱮ ᱟᱵᱚ ᱡᱟᱦᱟᱸ ᱛᱤᱱᱟᱹᱜ ᱜᱮ ᱜᱤᱫᱽᱨᱟᱹ ᱠᱚ ᱚᱞ ᱯᱟᱲᱦᱟᱜ ᱠᱟᱱᱟ, ᱱᱩᱠᱩᱣᱟᱜ ᱴᱨᱮᱠ ᱫᱚ ᱡᱟᱦᱟᱸ ᱢᱮᱛᱟᱜ ᱠᱟᱱᱟ ᱵᱷᱟᱴᱠᱟᱜ ᱠᱟᱱᱟ ᱠᱚ᱾ ᱛᱮᱦᱮᱧ ᱠᱞᱟᱥ 5, ᱠᱞᱟᱥ 6, ᱠᱞᱟᱥ 7, ᱠᱞᱟᱥ 8 ᱫᱷᱟᱹᱨᱤᱡ ᱠᱚ ᱥᱮᱴᱮᱨᱚᱜ ᱠᱟᱱᱟ᱾ ᱮᱱᱠᱷᱟᱱ ᱱᱤᱛᱟᱜ ᱥᱚᱢᱚᱭ ᱞᱮᱠᱟᱛᱮ ᱩᱱᱤᱭᱟᱜ ᱡᱟᱦᱟᱸ ᱦᱚᱲᱢᱚ ᱨᱮᱭᱟᱜ ᱜᱨᱳᱛᱷ ᱡᱟᱦᱟᱸ ᱦᱩᱭᱩᱜ ᱠᱟᱱᱟ, ᱮᱱᱠᱷᱟᱱ ᱩᱱᱤᱭᱟᱜ ᱢᱮᱱᱴᱟᱞ ᱨᱮᱱᱟᱜ ᱜᱨᱳᱛᱷ ᱠᱚᱢ ᱮᱱᱟ ᱟᱨ ᱚᱱᱟ ᱚᱱᱠᱟᱱ ᱡᱟᱭᱜᱟ ᱨᱮ ᱠᱚᱱᱵᱷᱟᱨᱴ ᱮᱱᱟ, ᱡᱟᱦᱟᱸᱛᱮ ᱩᱱᱤ ᱚᱱᱟ ᱱᱚᱠᱨᱤ ᱞᱟᱹᱜᱤᱫ ᱪᱮ ᱪᱟᱹᱠᱨᱤ ᱞᱟᱹᱜᱤᱫ ᱪᱮ ᱢᱤᱫᱴᱟᱝ ᱥᱚᱢᱟᱡᱽ ᱨᱮᱱᱟᱜ ᱡᱮ ᱱᱮᱠᱥᱴ ᱡᱮᱱᱟᱨᱮᱥᱚᱱ ᱥᱮ ᱤᱧ ᱢᱤᱫᱴᱟᱝ ᱯᱤᱪᱷᱞᱟ ᱡᱟᱦᱟᱸ ᱟᱞᱮᱭᱟᱜ ᱠᱟᱹᱢᱤ ᱛᱟᱦᱮᱸ ᱠᱟᱱᱟ ᱚᱱᱟᱧ ᱯᱷᱩᱞᱯᱷᱤᱞᱟ, ᱱᱚᱣᱟ ᱵᱟᱝ ᱠᱚ ᱩᱭᱦᱟᱹᱨ ᱫᱟᱲᱮᱭᱟᱜ ᱠᱟᱱᱟ᱾ ᱱᱚᱣᱟ ᱢᱮᱱ ᱨᱤᱡᱚᱱ ᱠᱟᱱᱟ᱾ ᱪᱮᱫᱟᱜ ᱠᱷᱩᱫ ᱤᱧ ᱴᱷᱮᱱ ᱦᱚᱸ ᱱᱚᱝᱠᱟᱱᱟᱜ ᱜᱷᱚᱴᱚᱱᱟ ᱜᱷᱚᱴᱟᱣ ᱟᱠᱟᱱᱟ᱾ ᱤᱧ ᱦᱚᱸ ᱟᱭᱢᱟ ᱦᱚᱲ ᱠᱚ ᱟᱹᱰᱤ ᱞᱮᱠᱟᱱᱟᱜ ᱠᱚ ᱢᱮᱱ ᱠᱮᱫᱟ ᱡᱮ ᱟᱢ ᱱᱚᱠᱨᱤ ᱫᱚᱨᱠᱟᱨ ᱠᱟᱱᱟ, ᱦᱟᱱᱠᱟ ᱫᱚᱨᱠᱟᱨ, ᱱᱚᱝᱠᱟ ᱫᱚᱨᱠᱟᱨ, ᱪᱮᱫ ᱟᱭᱢᱟ ᱞᱮᱠᱟᱱᱟᱜ᱾ ᱢᱮᱱᱠᱷᱟᱱ ᱤᱧᱟᱹᱜ ᱢᱤᱫᱴᱟᱝ ᱞᱟᱭᱤᱯᱷ ᱨᱮ ᱢᱤᱫᱴᱟᱝ ᱜᱳᱞ ᱤᱧ ᱥᱮᱴ ᱟᱠᱟᱫᱟ᱾ ᱟᱨ ᱚᱱᱟ ᱜᱳᱞ ᱫᱚ ᱛᱷᱚᱲᱟ ᱰᱤᱯᱷᱟᱨᱮᱱᱴ ᱜᱮᱭᱟ᱾ ᱟᱨ ᱫᱤᱱ ᱫᱤᱱ ᱛᱮ, ᱫᱤᱱ ᱫᱤᱱ ᱛᱮ ᱚᱱᱟ ᱧᱮᱞ ᱧᱟᱢ ᱤᱫᱤᱜᱼᱟ᱾ ᱯᱟᱦᱞᱟ ᱤᱱᱤᱥᱤᱭᱮᱴᱤᱵᱷ ᱦᱟᱛᱟᱣ ᱟᱠᱟᱱᱟ ᱥᱤᱠᱪᱷᱟ ᱨᱮ᱾ ᱟᱨ ᱤᱧ ᱩᱭᱦᱟᱹᱨ ᱠᱟᱜ ᱯᱩᱨᱟᱹ ᱵᱷᱟᱨᱚᱛ ᱨᱮ ᱚᱱᱠᱟᱱᱟᱜ ᱥᱟᱱᱛᱷᱟᱞᱤ ᱢᱤᱰᱤᱭᱟᱢ ᱛᱮ ᱱᱟᱜ ᱥᱤᱠᱪᱷᱟ ᱯᱟᱥᱱᱟᱣ ᱨᱮᱭᱟᱜ ᱢᱮᱱᱟᱜᱼᱟ᱾ ᱱᱤᱛᱚᱝ ᱢᱟ ᱱᱚᱣᱟ ᱱᱮᱥᱱᱟᱞ ᱮᱰᱩᱠᱮᱥᱚᱱ ᱯᱚᱞᱤᱥᱤ 2020 ᱨᱮᱦᱚᱸ ᱟᱵᱚᱣᱟᱜ ᱥᱟᱱᱛᱷᱟᱞᱤ ᱤᱱᱠᱞᱩᱰᱤᱝ ᱢᱮᱱᱟᱜᱼᱟ᱾ ᱦᱳᱭ᱾ ᱮᱱᱠᱷᱟᱱ ᱱᱚᱣᱟ ᱠᱚ ᱟᱵᱚ ᱥᱩᱫᱷᱟᱨ ᱦᱩᱭᱩᱜᱼᱟ ᱟᱨ ᱟᱹᱛᱩ ᱨᱮᱱ ᱦᱚᱲ ᱠᱚ ᱥᱮ ᱚᱱᱠᱟᱱ ᱚᱨᱜᱟᱱᱟᱭᱡᱟᱨ ᱠᱚ ᱛᱮᱭᱟᱨ ᱦᱩᱭᱩᱜᱼᱟ ᱡᱮ ᱥᱤᱠᱪᱷᱟ ᱪᱮᱛᱟᱱ ᱨᱮ ᱯᱨᱚᱢᱳᱴ ᱦᱩᱭᱩᱜᱼᱟ᱾ ᱟᱪᱪᱷᱟ, ᱱᱚᱣᱟ ᱡᱟᱦᱟᱸ ᱰᱤᱡᱮ ᱞᱟᱜᱽᱲᱮ ᱱᱤᱛᱚᱝ ᱡᱟᱦᱟᱸ ᱧᱮᱞᱚᱜ ᱠᱟᱱᱟ ᱟᱨ ᱡᱟᱦᱟᱸ ᱟᱱᱱᱮᱥᱮᱥᱟᱨᱤ ᱯᱷᱩᱴᱵᱚᱞ, ᱱᱚᱣᱟ ᱵᱚᱱᱫᱚ ᱪᱮᱫ ᱚᱠᱟ ᱞᱮᱠᱟ ᱵᱤᱱ ᱧᱮᱞᱮᱫᱼᱟ ᱡᱮ ᱱᱚᱣᱟ ᱫᱚ ᱟᱥᱟᱱ ᱜᱮᱭᱟ ᱵᱚᱱᱫᱚ? ᱪᱤᱠᱟᱹ ᱥᱮ ᱯᱟᱹᱦᱤᱞ ᱵᱤᱨᱳᱫᱷ ᱢᱟ ᱟᱹᱰᱤ ᱥᱚᱠᱛᱚ ᱵᱤᱨᱳᱫᱷ ᱦᱩᱭᱩᱜᱼᱟ᱾ ᱱᱚᱣᱟ ᱡᱟᱦᱟᱸ ᱞᱮᱠᱟ ᱧᱮᱞᱚᱜ ᱠᱟᱱᱟ ᱱᱤᱛᱚᱝ ᱡᱚᱛᱚ ᱡᱟᱭᱜᱟ ᱡᱟᱭᱜᱟ ᱡᱟᱦᱟᱱᱟᱜ ᱜᱮ ᱯᱟᱨᱟᱵᱽ ᱨᱮ, ᱯᱷᱩᱴᱵᱚᱞ ᱮᱱᱮᱡ ᱨᱮ, ᱛᱚ ᱥᱚᱦᱨᱟᱭ ᱫᱷᱟᱹᱵᱤᱡ ᱨᱮᱦᱚᱸ ᱱᱚᱣᱟ ᱠᱚ ᱮᱰᱮᱜᱼᱟ ᱠᱚ, ᱱᱚᱣᱟ ᱯᱨᱳᱜᱨᱟᱢ ᱠᱚ᱾ ᱛᱚ ᱪᱮᱫ ᱞᱮᱠᱟ ᱵᱤᱱ ᱧᱮᱞᱮᱫᱼᱟ, ᱱᱚᱣᱟ ᱵᱚᱱᱫᱚ ᱟᱥᱟᱱ ᱜᱮᱭᱟ? ᱟᱥᱟᱱ ᱫᱚ ᱵᱟᱝ ᱠᱟᱱᱟ, ᱢᱮᱱᱠᱷᱟᱱ ᱱᱟᱢᱩᱢᱠᱤᱱ ᱦᱚᱸ ᱵᱟᱝ ᱠᱟᱱᱟ᱾ ᱦᱳᱭ᱾ ᱪᱮᱫᱟᱜ ᱛᱮ ᱛᱮᱦᱮᱧ ᱠᱷᱚᱱ 15 ᱥᱟᱞ, 20 ᱥᱟᱞ ᱢᱟᱲᱟᱝ ᱨᱮ ᱡᱩᱫᱤ ᱯᱷᱩᱴᱵᱚᱞ ᱨᱮᱭᱟᱜ ᱩᱭᱦᱟᱹᱨ ᱦᱤᱡᱩᱜᱼᱟ, ᱮᱱᱠᱷᱟᱱ ᱫᱚ ᱥᱤᱨᱯᱟᱹ ᱥᱟᱱᱰᱮ ᱜᱮ ᱦᱩᱭᱩᱜ ᱛᱟᱦᱮᱸᱱᱟ᱾ ᱮᱱᱠᱷᱟᱱ ᱥᱟᱱᱰᱮ ᱦᱩᱭᱩᱜ ᱠᱟᱱ ᱛᱟᱦᱮᱱᱟ ᱚᱱᱟ ᱞᱟᱹᱜᱤᱫ, ᱡᱟᱦᱟᱸ ᱞᱮᱠᱟ ᱵᱷᱟᱨᱚᱛ ᱨᱮᱦᱚᱸ ᱟᱨᱚ ᱮᱴᱟᱜ ᱠᱟᱱᱴᱨᱤ ᱞᱮᱠᱟ ᱥᱟᱱᱰᱮ ᱫᱤᱱ ᱫᱚ ᱦᱚᱞᱤᱰᱮ ᱠᱚ ᱢᱟᱱᱟᱣᱟ᱾ ᱮᱱᱠᱷᱟᱱ ᱡᱚᱠᱷᱚᱱ ᱦᱚᱞᱤᱰᱮ ᱫᱤᱱ ᱪᱚᱞᱚ ᱢᱤᱫᱴᱟᱝ ᱮᱱᱴᱟᱨᱴᱮᱱᱢᱮᱱᱴ ᱦᱩᱭᱩᱜᱼᱟ, ᱵᱟᱠᱷᱟᱱ ᱚᱱᱟ ᱵᱟᱦᱟᱱᱟᱛᱮ ᱧᱟᱯᱟᱢ ᱧᱮᱯᱮᱞ ᱦᱚᱲ ᱥᱟᱶ ᱦᱩᱭᱩᱜᱼᱟ, ᱱᱚᱣᱟ ᱢᱤᱫᱴᱟᱝ ᱢᱟᱫᱽᱫᱷᱚᱢ ᱛᱟᱦᱮᱸ ᱠᱟᱱᱟ᱾ ᱮᱱᱠᱷᱟᱱ ᱚᱱᱠᱟ ᱯᱷᱩᱴᱵᱚᱞ ᱚᱱᱟ ᱫᱚ ᱟᱹᱛᱩ ᱟᱹᱛᱩ ᱨᱮ ᱴᱤᱢ ᱵᱮᱱᱟᱣ ᱠᱟᱛᱮ ᱠᱚ ᱠᱷᱮᱞ ᱛᱟᱦᱮᱸᱫ, ᱡᱟᱦᱟᱸ ᱫᱚ ᱥᱯᱳᱨᱴ ᱨᱮ ᱢᱮᱱ ᱜᱟᱱᱚᱜᱼᱟ, ᱩᱱᱠᱩ ᱥᱯᱳᱨᱴ ᱪᱷᱮᱛᱨᱚ ᱨᱮᱦᱚᱸ ᱠᱚ ᱢᱟᱲᱟᱝ ᱚᱜ ᱠᱟᱱ ᱛᱟᱦᱮᱸᱱᱟ᱾ ᱮᱱᱠᱷᱟᱱ ᱱᱤᱛᱚᱝ ᱵᱟᱹᱭ ᱵᱟᱹᱭ ᱛᱮ, ᱵᱟᱹᱭ ᱵᱟᱹᱭ ᱛᱮ ᱪᱤᱠᱟᱹᱭᱮᱱᱟ, ᱱᱚᱣᱟ ᱫᱚ ᱰᱮᱞᱤ ᱨᱮ ᱠᱚᱱᱵᱷᱟᱨᱴ ᱮᱱᱟ᱾ ᱛᱮᱦᱮᱧ ᱱᱚᱰᱮ ᱢᱮᱱᱟᱜ ᱠᱷᱟᱱ ᱜᱟᱯᱟ ᱦᱟᱸᱰᱮ ᱢᱮᱱᱟᱜᱼᱟ, ᱢᱮᱭᱟᱝ ᱦᱟᱸᱰᱮ ᱢᱮᱱᱟᱜᱼᱟ, ᱚᱱᱠᱟ ᱠᱟᱛᱮ ᱰᱮᱞᱤ᱾ ᱮᱱᱠᱷᱟᱱ 365 ᱫᱤᱱ ᱯᱷᱩᱴᱵᱚᱞ ᱱᱤᱛᱚᱝ ᱟᱭᱳᱡᱚᱱᱚᱜ ᱠᱟᱱᱟ᱾ ᱱᱚᱣᱟ ᱟᱭᱳᱡᱚᱱ ᱛᱮᱫᱚ ᱥᱚᱢᱟᱡᱽ ᱨᱮᱭᱟᱜ ᱱᱩᱠᱥᱟᱱ ᱱᱚᱣᱟ ᱞᱟᱹᱜᱤᱫ ᱦᱩᱭᱩᱜᱼᱟ, ᱪᱮᱫᱟᱜ ᱥᱮ ᱡᱟᱦᱟᱸ ᱛᱤᱱᱟᱹᱜ ᱜᱮ ᱮᱴᱟᱜ ᱥᱚᱢᱟᱡᱽ, ᱡᱟᱦᱟᱸ ᱟᱹᱫᱤᱵᱟᱹᱥᱤ ᱪᱷᱟᱰᱟ ᱠᱟᱛᱮ ᱡᱩᱫᱤ ᱵᱚᱱ ᱧᱮᱞ ᱠᱚᱣᱟ, ᱡᱟᱦᱟᱸ ᱛᱤᱱᱟᱹᱜ ᱥᱯᱳᱨᱴ ᱢᱮᱱ ᱢᱮᱱᱟᱜ ᱠᱚᱣᱟ, ᱭᱟ ᱯᱷᱩᱴᱵᱚᱞ ᱨᱮᱜᱮ ᱡᱟᱦᱟᱸ ᱛᱤᱱᱟᱹᱜ ᱢᱮᱱᱟᱜ ᱠᱚᱣᱟ, ᱛᱮᱦᱮᱧ ᱢᱟᱨᱟᱝ ᱢᱟᱨᱟᱝ ᱠᱞᱟᱵᱽ ᱧᱮᱞ ᱢᱮ᱾ ᱱᱤᱛᱚᱝ ᱱᱚᱣᱟ TFA ᱦᱚᱸ ᱟᱹᱰᱤ ᱢᱟᱨᱟᱝ ᱵᱮᱱᱟᱣ ᱟᱠᱟᱫᱟᱭ᱾ ᱛᱮᱦᱮᱧ ᱱᱚᱰᱮ ᱦᱚᱸ ᱪᱮ ᱟᱨᱚ ᱚᱱᱠᱟᱱᱟᱜ ᱢᱟᱨᱟᱝ ᱢᱟᱨᱟᱝ ᱠᱞᱟᱵᱽ ᱨᱮ ᱟᱹᱫᱤᱵᱟᱹᱥᱤ ᱦᱚᱲ ᱠᱚᱢ ᱜᱮᱭᱟ ᱠᱚ᱾ ᱧᱮᱞ ᱠᱚ ᱠᱷᱟᱱ ᱢᱤᱫᱴᱟᱝ ᱵᱟᱨᱭᱟ ᱜᱮ ᱢᱮᱱᱟᱜ ᱠᱚᱣᱟ᱾ ᱮᱱᱠᱷᱟᱱ ᱱᱚᱣᱟ ᱛᱮ ᱵᱟᱲᱟᱭᱚᱜ ᱠᱟᱱᱟ, ᱩᱱᱠᱩ ᱫᱚ ᱟᱱᱱᱮᱥᱮᱥᱟᱨᱤ ᱵᱟᱠᱚ ᱠᱷᱮᱞᱮᱜᱼᱟ, ᱩᱱᱠᱩ ᱫᱚ ᱢᱤᱫᱴᱟᱝ ᱥᱤᱥᱴᱮᱢᱮᱴᱤᱠ ᱨᱮᱠᱚ ᱛᱟᱦᱮᱱ ᱠᱟᱱᱟ᱾ ᱩᱱᱠᱩ ᱫᱚ ᱢᱤᱫᱴᱟᱝ ᱥᱯᱳᱨᱴ ᱨᱮᱠᱚ ᱛᱟᱦᱮᱱ ᱠᱟᱱᱟ, ᱞᱚᱠᱥ ᱠᱚ ᱵᱮᱱᱟᱣᱮᱫᱟ ᱡᱮ ᱤᱧ ᱱᱚᱣᱟ ᱠᱷᱮᱞ ᱠᱟᱛᱮ ᱱᱤᱱᱟᱹᱜ ᱫᱤᱱ ᱛᱟᱭᱚᱢ ᱫᱚ ᱤᱧ ᱱᱚᱠᱨᱤ ᱪᱟᱹᱠᱨᱤ, ᱦᱮᱸ, ᱱᱚᱰᱮ ᱠᱷᱚᱱ ᱤᱧ ᱢᱤᱫᱴᱟᱝ ᱦᱚᱨ ᱰᱟᱦᱟᱨᱤᱧ ᱵᱮᱱᱟᱣᱟ᱾ ᱢᱮᱱᱠᱷᱟᱱ ᱟᱵᱚᱣᱟᱜ ᱨᱮᱫᱚ ᱱᱚᱝᱠᱟ ᱦᱩᱭᱩᱜ ᱠᱟᱱᱟ, ᱮᱱᱴᱟᱨᱴᱮᱱᱢᱮᱱᱴ ᱟᱨ ᱵᱟᱹᱲᱛᱤ ᱠᱟᱛᱮ ᱫᱚ ᱟᱵᱚ ᱟᱹᱫᱤᱵᱟᱹᱥᱤ ᱫᱚ ᱡᱟᱦᱟᱸ ᱨᱮ ᱨᱟᱹᱥᱠᱟᱹ ᱧᱟᱢᱚᱜᱼᱟ, ᱚᱱᱟ ᱫᱚ ᱟᱹᱰᱤ ᱵᱟᱹᱲᱛᱤ ᱵᱚ ᱟᱯᱱᱟᱨᱟ᱾ ᱦᱳᱭ᱾ ᱟᱨ ᱚᱱᱟ ᱨᱮᱱᱟᱜ ᱨᱤᱡᱚᱱ ᱜᱮ ᱠᱟᱱᱟ ᱡᱮ ᱟᱱᱱᱮᱥᱮᱥᱟᱨᱤ ᱩᱱᱟᱹᱜ ᱰᱷᱮᱨ ᱚᱨᱜᱟᱱᱟᱭᱤᱡᱚᱜ ᱠᱟᱱᱟ᱾ ᱟᱨ ᱵᱟᱹᱲᱛᱤ ᱢᱟ ᱤᱧ ᱱᱚᱣᱟᱧ ᱢᱮᱱᱟ, ᱡᱟᱦᱟᱸ ᱛᱤᱱᱟᱹᱜ ᱡᱟᱦᱟᱸ ᱯᱚᱞᱴᱤ ᱜᱮᱢ ᱦᱮᱡ ᱮᱱᱟ, ᱢᱟᱲᱟᱝ ᱢᱟᱠᱚ ᱩᱭᱦᱟᱹᱨ ᱠᱮᱜᱼᱟ ᱡᱮ ᱵᱟᱝᱟ ᱜᱤᱫᱽᱨᱟᱹ ᱠᱚ ᱯᱨᱚᱢᱳᱴ ᱠᱚᱣᱟ, ᱢᱮᱱᱠᱷᱟᱱ ᱚᱱᱟ ᱱᱤᱛᱚᱝ ᱡᱟᱦᱟᱸ ᱧᱮᱞ ᱮᱱᱟ, ᱱᱟᱥᱟ ᱨᱮ ᱠᱚᱱᱵᱷᱟᱨᱴ ᱮᱱᱟ᱾ ᱟᱨ ᱨᱤᱡᱚᱱ ᱠᱟᱱᱟ ᱵᱟᱹᱲᱛᱤ ᱠᱟᱛᱮ ᱯᱷᱩᱴᱵᱚᱞ ᱨᱮᱦᱚᱸ ᱡᱟᱦᱟᱸ ᱛᱤᱱᱟᱹᱜ ᱜᱮ ᱱᱟᱥᱟ ᱠᱷᱚᱱ ᱥᱟᱺᱜᱤᱧ ᱠᱟᱛᱮ ᱡᱟᱦᱟᱸ ᱛᱤᱱᱟᱹᱜ ᱥᱯᱳᱨᱴ ᱢᱮᱱ ᱠᱚ ᱵᱮᱱᱟᱣ ᱟᱠᱟᱱᱟ, ᱩᱱᱠᱩ ᱱᱚᱠᱨᱤ ᱪᱟᱹᱠᱨᱤᱭᱮᱫᱟ ᱠᱚ᱾ ᱩᱱᱠᱩ ᱛᱮᱦᱮᱧ ᱢᱟᱨᱟᱝ ᱠᱞᱟᱵᱽ ᱨᱮᱠᱚ ᱯᱟᱨᱴᱤᱥᱤᱯᱮᱴ ᱫᱟᱲᱮᱭᱟᱜ ᱠᱟᱱᱟ᱾ ᱢᱮᱱᱠᱷᱟᱱ ᱵᱟᱹᱲᱛᱤ ᱠᱟᱛᱮ ᱱᱤᱛᱚᱝ ᱡᱟᱦᱟᱸ ᱤᱱᱡᱚᱭ ᱞᱟᱹᱜᱤᱫ ᱜᱮ, ᱤᱧᱟᱹᱜ ᱟᱹᱛᱩ ᱨᱮᱭᱟᱜ ᱜᱮ ᱠᱷᱩᱫ ᱤᱧ ᱢᱮᱱᱟ, ᱡᱮ ᱤᱧᱟᱹᱜ ᱟᱹᱛᱩ ᱨᱮᱦᱚᱸ ᱚᱱᱠᱟᱱ ᱜᱤᱫᱽᱨᱟᱹᱧ ᱧᱮᱞ ᱠᱮᱫ ᱠᱚᱣᱟ ᱡᱟᱦᱟᱸ ᱫᱚ 8, 9 ᱠᱚ ᱯᱟᱲᱦᱟᱜ ᱠᱟᱱ ᱛᱟᱦᱮᱱᱟ, ᱩᱱᱠᱩ ᱠᱚ ᱵᱟᱹᱜᱤ ᱠᱮᱜᱼᱟ ᱯᱷᱩᱴᱵᱚᱞ ᱠᱷᱟᱹᱛᱤᱨ᱾ ᱪᱮᱫᱟᱜ? ᱩᱱᱤ ᱩᱱᱟᱹᱜ ᱨᱟᱹᱥᱠᱟᱹᱭᱮᱱᱟᱭ ᱯᱷᱩᱴᱵᱚᱞ ᱠᱷᱮᱞ ᱨᱮ, ᱮᱱᱠᱷᱟᱱ ᱛᱮᱦᱮᱧ ᱮᱠᱡᱟᱢ ᱢᱮᱱᱟᱜᱼᱟ ᱟᱨ ᱛᱮᱦᱮᱧ ᱯᱷᱩᱴᱵᱚᱞ ᱢᱮᱱᱟᱜᱼᱟ, ᱤᱢᱯᱚᱨᱴᱮᱱᱴ ᱮ ᱢᱚᱱᱮ ᱠᱮᱜᱼᱟ ᱯᱷᱩᱴᱵᱚᱞ᱾ ᱮᱱᱠᱷᱟᱱ ᱯᱷᱩᱴᱵᱚᱞ ᱮ ᱥᱮᱱ ᱮᱱ ᱠᱷᱟᱱ ᱮᱠᱡᱟᱢ ᱨᱮ ᱵᱟᱭ ᱫᱩᱲᱩᱵ ᱞᱮᱱᱟ᱾ ᱦᱳᱭ᱾ ᱮᱱᱠᱷᱟᱱ ᱮᱠᱡᱟᱢ ᱵᱟᱭ ᱫᱩᱲᱩᱵ ᱮᱱ ᱠᱷᱟᱱ ᱱᱩᱭ ᱴᱷᱮᱱ ᱚᱱᱟ ᱦᱮᱡᱤᱴᱮᱥᱚᱱ ᱦᱮᱡ ᱮᱱᱟ ᱫᱚᱦᱲᱟ, ᱤᱧ ᱫᱚ ᱵᱟᱹᱧ ᱯᱟᱲᱦᱟᱜᱼᱟ, ᱤᱧ ᱫᱚ ᱯᱷᱩᱴᱵᱚᱞ ᱤᱧ ᱠᱷᱮᱞᱟ᱾ ᱟᱨ ᱯᱷᱩᱴᱵᱚᱞ ᱨᱮᱧ ᱧᱮᱞ ᱠᱮᱜᱼᱟ 5 ᱥᱟᱞ ᱢᱟᱛᱨᱚ ᱠᱚ ᱠᱷᱮᱞᱮᱜᱼᱟ᱾ ᱯᱟᱦᱞᱟ ᱥᱟᱞ ᱛᱷᱚᱲᱟᱭ ᱪᱮᱫᱚᱜ ᱠᱟᱱᱟ, ᱥᱮᱠᱮᱱᱰ ᱥᱟᱞ ᱨᱮ ᱠᱟᱹᱡ ᱵᱮᱥ ᱠᱷᱮᱞᱮᱜᱼᱟᱭ, ᱛᱷᱟᱨᱰ ᱥᱟᱞ ᱨᱮᱠᱚ ᱥᱟᱨᱦᱟᱣᱮ ᱠᱟᱱᱟ᱾ ᱚᱱᱟ ᱠᱟᱛᱮ ᱯᱷᱳᱨᱛᱷ ᱥᱟᱞ ᱨᱮ ᱛᱷᱚᱲᱟ ᱠᱚᱢᱚᱜ ᱠᱟᱱᱟ, ᱯᱷᱤᱯᱛᱷ ᱥᱟᱞ ᱨᱮ ᱠᱷᱟᱛᱟᱢ᱾ ᱱᱚᱣᱟ ᱤᱧ ᱯᱨᱮᱠᱴᱤᱠᱟᱞᱤ, ᱠᱟᱨᱚᱱ ᱤᱧ ᱦᱚᱸ ᱞᱟᱜᱽᱵᱷᱟᱜᱽ 10 ᱥᱟᱞ ᱠᱚᱢᱮᱱᱴᱮᱴᱚᱨ ᱮᱨᱤᱭᱟ ᱨᱤᱧ ᱛᱟᱦᱮᱸ ᱠᱟᱱ ᱜᱮᱭᱟ᱾ ᱢᱮᱱᱠᱷᱟᱱ ᱠᱚᱢᱮᱱᱴᱨᱤ ᱞᱟᱭᱤᱱ ᱠᱷᱚᱱ ᱦᱚᱸ ᱛᱷᱚᱲᱟ ᱥᱟ ᱤᱧ ᱱᱤᱛᱚᱝ ᱫᱚ ᱠᱟᱹᱡ ᱠᱚᱢ ᱦᱩᱭ ᱟᱠᱟᱱᱟ, ᱡᱟᱦᱟᱸ ᱫᱚ ᱢᱮᱱ ᱜᱟᱱᱚᱜᱼᱟ ᱟᱯᱱᱮ ᱟᱯ ᱱᱤᱭᱚᱱᱛᱨᱚᱱ ᱦᱩᱭᱮᱱᱟ᱾ ᱪᱮᱫᱟᱜ ᱛᱮ ᱟᱯᱱᱟᱨ ᱜᱮ ᱵᱟᱢ ᱱᱤᱭᱚᱱᱛᱨᱚᱱ ᱠᱷᱟᱱ ᱥᱚᱢᱟᱡᱽ ᱵᱟᱭ ᱥᱟᱢᱴᱟᱜᱼᱟ᱾ ᱦᱳᱭ᱾ ᱴᱷᱤᱠ ᱜᱮᱭᱟ᱾ ᱟᱪᱪᱷᱟ, ᱯᱷᱩᱴᱵᱚᱞ ᱠᱷᱮᱞ ᱨᱮ ᱡᱟᱦᱟᱸ ᱵᱚᱱ ᱧᱮᱞᱮᱫ ᱠᱟᱱᱟ ᱦᱟᱺᱰᱤ ᱟᱹᱠᱷᱨᱤᱧ, ᱱᱤᱛᱚᱜ ᱯᱟᱛᱟ ᱪᱷᱟᱛᱟ ᱡᱟᱦᱟᱸ ᱨᱮᱜᱮ ᱵᱚᱱ ᱧᱮᱞ ᱠᱚᱣᱟ, ᱦᱟᱺᱰᱤ ᱟᱹᱠᱷᱨᱤᱧ ᱟᱹᱰᱤ ᱥᱚᱠᱛᱚ ᱛᱮᱫ ᱜᱮ ᱰᱷᱮᱨ ᱠᱟᱱᱟ᱾ ᱱᱚᱣᱟ ᱵᱟᱨᱮᱛᱮ ᱟᱹᱵᱤᱱ ᱪᱮᱫ ᱵᱤᱱ ᱢᱮᱱᱟ? ᱥᱟᱹᱨᱤ ᱠᱟᱛᱷᱟ ᱜᱮ ᱠᱟᱱᱟ᱾ ᱢᱮᱱ ᱜᱟᱱᱚᱜᱼᱟ, ᱱᱚᱣᱟ ᱡᱟᱦᱟᱸ ᱦᱟᱺᱰᱤ ᱟᱹᱠᱷᱨᱤᱧ ᱦᱩᱭᱩᱜ ᱠᱟᱱᱟ, ᱱᱚᱣᱟ ᱵᱤᱪ ᱨᱮ ᱥᱩᱨ ᱫᱤᱱ ᱨᱮᱜᱮ ᱦᱮᱢᱚᱱᱛ ᱥᱚᱨᱠᱟᱨ ᱦᱚᱸ ᱢᱤᱫᱴᱟᱝ ᱭᱳᱡᱽᱱᱟᱭ ᱚᱰᱚᱠ ᱞᱮᱫᱼᱟ ᱡᱮ ᱩᱱᱠᱩ ᱦᱟᱺᱰᱤ ᱟᱹᱠᱷᱨᱤᱧ ᱞᱟᱹᱜᱤᱫ ᱮ ᱥᱟᱨᱦᱟᱣ ᱞᱮᱫ ᱠᱚᱣᱟ᱾ ᱱᱚᱝᱠᱟᱱᱟᱜ ᱦᱚᱸ ᱡᱷᱟᱲᱠᱷᱚᱸᱰ ᱥᱚᱨᱠᱟᱨᱟᱜ ᱯᱚᱦᱚᱞ ᱧᱮᱞ ᱞᱮᱱᱟ᱾ ᱡᱟᱦᱟᱸ ᱞᱮᱠᱟ ᱢᱟᱭᱭᱟ ᱥᱚᱢᱢᱟᱱ ᱭᱳᱡᱚᱱᱟ᱾ ᱢᱟᱭᱭᱟ ᱥᱚᱢᱢᱟᱱ ᱭᱳᱡᱚᱱᱟ ᱦᱚᱸ ᱦᱮᱡ ᱟᱠᱟᱱᱟ᱾ ᱛᱚᱵᱮ ᱡᱟᱦᱟᱸ ᱱᱚᱣᱟ ᱦᱟᱺᱰᱤ ᱯᱨᱚᱢᱳᱴ ᱨᱮᱭᱟᱜ ᱠᱟᱛᱷᱟ ᱠᱟᱱᱟ, ᱦᱟᱯᱲᱟᱢ ᱠᱚᱠᱚ ᱞᱟᱹᱭ ᱟᱠᱟᱫᱼᱟ ᱡᱮ ᱟᱵᱚᱣᱟᱜ ᱦᱟᱺᱰᱤ ᱫᱚ ᱫᱷᱚᱨᱚᱢ ᱨᱮᱭᱟᱜ ᱠᱟᱱᱟ᱾ ᱮᱱᱠᱷᱟᱱ ᱫᱷᱚᱨᱚᱢ ᱨᱮᱭᱟᱜ ᱦᱟᱺᱰᱤ ᱧᱩ ᱫᱚᱵᱚ ᱧᱩᱭ ᱜᱮᱭᱟ, ᱟᱹᱛᱷᱟᱹᱲᱤ ᱧᱩ ᱫᱚ ᱢᱮᱱᱠᱷᱟᱱ ᱵᱟᱝ ᱵᱩᱜᱤᱭᱟ᱾ ᱮᱱᱠᱷᱟᱱ ᱱᱚᱣᱟ ᱫᱚ ᱫᱷᱚᱨᱚᱢ ᱨᱮᱭᱟᱜ ᱦᱟᱺᱰᱤ ᱠᱟᱱ ᱠᱷᱟᱱ ᱱᱚᱣᱟ ᱫᱚ ᱵᱷᱤᱛᱟᱹᱨ ᱚᱲᱟᱜ ᱨᱮᱜᱮ ᱦᱩᱱᱟᱹᱝ ᱫᱚᱦᱚ ᱠᱟᱛᱮ, ᱦᱟᱹᱨ ᱠᱟᱛᱮ, ᱵᱚᱸᱜᱟ ᱢᱟᱲᱟᱝ ᱠᱟᱛᱮ, ᱚᱱᱟ ᱥᱟᱨᱮᱡ ᱜᱮ ᱟᱵᱚ ᱫᱚ ᱧᱩ ᱦᱟᱹᱴᱤᱧ ᱫᱚᱨᱠᱟᱨ᱾ ᱯᱟᱨᱟᱵᱽ ᱨᱮ, ᱯᱩᱱᱟᱹᱭ ᱨᱮ, ᱚᱲᱟᱜ ᱨᱮᱜᱮ ᱚᱱᱟ ᱫᱚ ᱦᱟᱹᱨ ᱠᱟᱛᱮ ᱫᱚᱦᱚ ᱠᱟᱛᱮ ᱧᱩ ᱫᱚᱨᱠᱟᱨ᱾ ᱮᱱᱠᱷᱟᱱ ᱫᱚ ᱵᱤᱡᱽᱱᱮᱥ ᱨᱮ ᱡᱟᱦᱟᱸ ᱠᱚᱱᱵᱷᱟᱨᱴ ᱮᱱᱟ, ᱱᱚᱣᱟ ᱠᱷᱚᱱ ᱪᱷᱟᱰᱟ ᱠᱟᱛᱮ ᱚᱱᱠᱟᱱᱟᱜ ᱦᱚᱸ ᱵᱤᱡᱽᱱᱮᱥ ᱢᱮᱱᱟᱜᱼᱟ, ᱡᱟᱦᱟᱸ ᱫᱚ ᱟᱵᱚ ᱴᱨᱮᱰᱤᱥᱚᱱᱟᱞ ᱨᱮ ᱱᱚᱣᱟ ᱤᱭᱟᱹ ᱡᱟᱦᱟᱸ ᱢᱮᱱᱟᱜᱼᱟ, ᱢᱟᱛᱠᱚᱢ᱾ ᱢᱟᱛᱠᱚᱢ ᱛᱮᱫᱚ ᱠᱮᱵᱚᱞ ᱯᱟᱹᱨᱣᱟᱹ ᱫᱚ ᱵᱟᱭ ᱵᱮᱱᱟᱜᱼᱟ᱾ ᱢᱟᱛᱠᱚᱢ ᱛᱮᱫᱚ ᱟᱨᱦᱚᱸ ᱚᱱᱠᱟᱱᱟᱜ ᱵᱷᱤᱴᱟᱢᱤᱱ ᱢᱮᱱᱟᱜᱼᱟ, ᱡᱟᱦᱟᱸ ᱟᱵᱚ ᱞᱟᱹᱜᱤᱫ ᱟᱹᱰᱤ ᱞᱟᱵᱷᱫᱟᱭᱚᱠ ᱜᱮᱭᱟ᱾ ᱮᱱᱠᱷᱟᱱ ᱟᱵᱚ ᱫᱚ ᱚᱱᱟ ᱨᱮᱭᱟᱜ ᱡᱟᱜᱽᱨᱩᱠᱛᱟ ᱨᱮᱭᱟᱜ ᱠᱟᱹᱢᱤ ᱢᱮᱱᱟᱜᱼᱟ᱾ ᱟᱵᱚ ᱫᱚ ᱚᱱᱟ ᱵᱟᱠᱚ ᱵᱟᱰᱟᱭᱟ᱾ ᱱᱤᱛᱚᱝ ᱱᱚᱜᱼᱚᱭ ᱨᱟᱸᱪᱤ ᱮᱨᱤᱭᱟ ᱨᱮ ᱧᱮᱞ ᱦᱩᱭᱩᱜ ᱠᱟᱱᱟ, ᱢᱟᱛᱠᱚᱢ ᱨᱮᱭᱟᱜ ᱨᱟᱥᱟ, ᱥᱟᱨᱟᱵ ᱫᱚ ᱵᱟᱝᱟ, ᱢᱟᱛᱠᱚᱢ ᱨᱮᱭᱟᱜ ᱨᱟᱥᱟ ᱡᱩᱥ ᱨᱮ ᱠᱚ ᱤᱭᱩᱡᱮᱜᱼᱟ᱾ ᱢᱟᱛᱠᱚᱢ ᱛᱮ ᱚᱱᱟ ᱡᱟᱦᱟᱸ ᱠᱚ ᱢᱮᱛᱟᱜᱼᱟ ᱱᱤᱛᱚᱝ ᱢᱳᱢᱳᱥ ᱠᱚ ᱡᱟᱦᱟᱸ ᱠᱚ ᱡᱚᱢᱟ, ᱦᱳᱭ, ᱦᱳᱭ᱾ ᱠᱷᱟᱱ ᱱᱚᱝᱠᱟᱱᱟᱜ ᱡᱤᱱᱤᱥ ᱠᱚ ᱵᱮᱱᱟᱣᱮᱫᱼᱟ ᱢᱟᱛᱠᱚᱢ ᱛᱮ᱾ ᱟᱪᱪᱷᱟ, ᱢᱟᱛᱠᱚᱢ ᱛᱮ ᱢᱮᱰᱤᱥᱤᱱ ᱠᱚ ᱵᱮᱱᱟᱣᱮᱫᱼᱟ᱾ ᱮᱱᱠᱷᱟᱱ ᱱᱚᱝᱠᱟᱱᱟᱜ ᱡᱩᱫᱤ ᱟᱵᱚ ᱵᱚ ᱵᱮᱱᱟᱣ ᱫᱟᱲᱮᱭᱟᱜᱼᱟ, ᱱᱚᱣᱟ ᱠᱚ ᱱᱚᱞᱮᱡᱽ ᱟᱵᱚ ᱵᱚ ᱟᱹᱜᱩᱭᱟ, ᱮᱱᱠᱷᱟᱱ ᱦᱟᱺᱰᱤ ᱟᱨ ᱯᱟᱹᱨᱣᱟᱹ ᱯᱟᱛᱟ ᱪᱷᱟᱛᱟ ᱨᱮ ᱟᱹᱠᱷᱨᱤᱧ ᱨᱮᱭᱟᱜ ᱡᱟᱹᱨᱩᱲ ᱜᱮ ᱵᱟᱭ ᱯᱟᱲᱟᱜᱼᱟ᱾ ᱮᱱᱠᱷᱟᱱ ᱚᱱᱟ ᱢᱤᱫᱴᱮᱱ ᱥᱴᱮᱱᱰᱟᱨᱰ ᱛᱟᱹᱨᱤᱠᱟ ᱛᱮ ᱟᱵᱚ ᱵᱚ ᱵᱤᱡᱽᱱᱮᱥ ᱫᱟᱲᱮᱭᱟᱜᱼᱟ᱾ ᱟᱨ ᱴᱨᱮᱰᱤᱥᱚᱱ ᱜᱮ ᱠᱟᱱᱟ᱾ ᱱᱤᱛᱚᱝ ᱡᱟᱦᱟᱸ ᱞᱮᱠᱟ ᱟᱵᱚᱣᱟᱜ ᱯᱟᱛᱲᱟ, ᱥᱮᱫᱟᱭ ᱠᱷᱚᱱ ᱥᱟᱠᱟᱢ ᱦᱮᱡ ᱠᱟᱛᱮ ᱠᱚ ᱯᱟᱛᱲᱟ ᱠᱚ ᱯᱟᱹᱴᱤ ᱛᱟᱦᱮᱱᱟ ᱟᱨ ᱠᱚ ᱟᱹᱛᱩ ᱚᱲᱟᱜ ᱨᱮᱠᱚ ᱟᱹᱠᱷᱨᱤᱧ ᱛᱟᱦᱮᱱᱟ᱾ ᱱᱚᱣᱟ ᱜᱮ ᱱᱤᱛᱚᱝ ᱡᱩᱫᱤ ᱵᱤᱡᱽᱱᱮᱥ ᱨᱮᱵᱚ ᱠᱚᱱᱵᱷᱟᱨᱴᱟ, ᱮᱱᱠᱷᱟᱱ ᱵᱚ ᱫᱟᱲᱮᱭᱟᱜᱼᱟ᱾ ᱮᱱᱠᱷᱟᱱ ᱱᱚᱣᱟ ᱟᱵᱚ ᱪᱤᱠᱟᱹᱭᱮᱱᱟ, ᱟᱵᱚ ᱢᱤᱫ ᱛᱚᱨᱯᱷᱟ ᱵᱚ ᱥᱮᱱ ᱮᱱᱟ᱾ ᱮᱱᱠᱷᱟᱱ ᱱᱚᱣᱟ ᱡᱟᱦᱟᱸ ᱛᱤᱱᱟᱹᱜ ᱴᱨᱮᱰᱤᱥᱚᱱᱟᱞ ᱨᱮ ᱢᱮᱱᱟᱜᱼᱟ, ᱡᱟ ᱵᱚ ᱫᱟᱲᱮᱭᱟᱜᱼᱟ, ᱚᱱᱟ ᱪᱟᱵᱟᱭᱮᱱᱟ᱾ ᱰᱟᱹᱰᱷᱟᱹᱲᱤ᱾ ᱰᱟᱹᱰᱷᱟᱹᱲᱤ ᱡᱟᱦᱟᱸ ᱦᱟᱞᱟᱝ ᱠᱟᱛᱮ ᱠᱚ ᱛᱟᱥᱮᱭᱮᱫ ᱛᱟᱦᱮᱱᱟ, ᱚᱱᱟ ᱴᱟᱭᱤᱢ ᱠᱚ ᱞᱩᱵᱩᱜ ᱠᱟᱛᱮ ᱠᱚ ᱡᱚᱢᱮᱫ ᱛᱟᱦᱮᱱᱟ᱾ ᱱᱤᱛᱚᱜ ᱚᱱᱟ ᱪᱟᱵᱟᱭᱮᱱᱟ᱾ ᱚᱱᱟ ᱜᱮ ᱱᱤᱛᱚᱜ ᱫᱚᱠᱟᱱ ᱨᱮ ᱵᱤᱡᱽᱱᱮᱥ ᱞᱮᱠᱟᱛᱮ ᱧᱟᱢᱚᱜ ᱠᱟᱱᱟ, ᱡᱟᱦᱟᱸ ᱫᱚ ᱯᱮᱠ ᱠᱟᱛᱮ ᱠᱚ ᱟᱠᱷᱨᱤᱧᱮᱜᱼᱟ᱾ ᱚᱱᱟ ᱜᱮᱵᱚᱱ ᱠᱤᱨᱤᱧᱮᱜᱼᱟ᱾ ᱚᱱᱟ ᱜᱮ ᱟᱵᱚ ᱵᱚᱱ ᱠᱤᱨᱤᱧᱮᱜᱼᱟ᱾ ᱮᱱᱠᱷᱟᱱ ᱟᱵᱚᱣᱟᱜ ᱜᱮ ᱩᱱᱠᱩ ᱢᱚᱰᱤᱯᱷᱟᱭ ᱠᱟᱛᱮ ᱵᱤᱡᱽᱱᱮᱥ ᱨᱮᱠᱚ ᱠᱚᱱᱵᱷᱟᱨᱴ ᱠᱮᱜᱼᱟ᱾ ᱢᱮᱱᱠᱷᱟᱱ ᱟᱵᱚ ᱟᱹᱫᱤᱵᱟᱹᱥᱤ ᱥᱮ ᱟᱵᱚ ᱥᱟᱱᱛᱟᱲ ᱱᱤᱛᱚᱜ ᱫᱷᱟᱹᱨᱤᱡ ᱚᱱᱟ ᱵᱟᱵᱚ ᱰᱮᱵᱷᱞᱚᱯ ᱫᱟᱲᱮᱭᱟᱜ ᱠᱟᱱᱟ᱾ ᱦᱳᱭ᱾ ᱟᱪᱪᱷᱟ, ᱱᱤᱛᱚᱜ ᱡᱟᱦᱟᱸ ᱢᱤᱫᱴᱤᱡ ᱥᱳᱥᱟᱞ ᱢᱤᱰᱤᱭᱟ ᱨᱮ ᱴᱨᱮᱱᱰ ᱨᱮ ᱪᱟᱞᱟᱜ ᱠᱟᱱᱟ, ᱱᱟᱭᱤᱴ ᱯᱨᱳᱜᱨᱟᱢ ᱥᱮ ᱥᱟᱱᱛᱟᱞᱤ ᱰᱨᱟᱢᱟ ᱡᱟᱛᱨᱟ ᱡᱟᱦᱟᱸ ᱵᱚᱱ ᱢᱮᱱ, ᱱᱚᱣᱟ ᱵᱟᱨᱮᱛᱮ ᱟᱹᱵᱤᱱ ᱪᱮᱫ ᱵᱤᱱ ᱢᱮᱱᱮᱫᱼᱟ? ᱱᱚᱣᱟ ᱵᱚᱱᱫᱚ ᱫᱚᱨᱠᱟᱨ ᱥᱮ ᱵᱟᱝ ᱵᱚᱱᱫᱚ ᱫᱚᱨᱠᱟᱨ? ᱪᱤᱠᱟᱹ ᱥᱮ ᱟᱹᱰᱤ ᱜᱟᱱ ᱦᱚᱲ ᱠᱚ ᱢᱮᱱᱮᱫᱼᱟ ᱡᱮ ᱱᱚᱣᱟ ᱨᱮ ᱟᱹᱰᱤ ᱜᱟᱱ ᱦᱚᱲ ᱨᱳᱡᱽᱜᱟᱨ ᱦᱚᱸᱠᱚ ᱧᱟᱢᱮᱫᱼᱟ, ᱚᱱᱟ ᱡᱩᱫᱤ ᱮᱠᱟᱭ ᱵᱚᱱ ᱵᱚᱱᱫᱚᱭᱟ ᱠᱷᱟᱱ ᱟᱹᱰᱤ ᱜᱟᱱ ᱦᱚᱲ ᱠᱚ ᱵᱮᱨᱳᱡᱽᱜᱟᱨᱚᱜᱼᱟ, ᱚᱱᱠᱟ ᱟᱹᱰᱤ ᱜᱟᱱ ᱦᱚᱲᱟᱜ ᱛᱚᱨᱠ ᱢᱮᱱᱟᱜᱼᱟ᱾ ᱱᱚᱣᱟ ᱨᱮ ᱤᱧ ᱵᱟᱲᱟᱭ ᱥᱟᱱᱟᱧᱟ, ᱵᱟᱵᱩᱨᱟᱢ ᱥᱚᱨᱮᱱ ᱪᱮᱫ ᱮ ᱢᱮᱱᱮᱫᱼᱟ, ᱟᱹᱵᱤᱱᱟᱜ ᱵᱤᱪᱟᱹᱨ ᱞᱟᱹᱭ ᱵᱤᱱ᱾ ᱥᱟᱹᱨᱤ ᱠᱟᱛᱷᱟ ᱜᱮ ᱠᱟᱱᱟ᱾ ᱱᱚᱣᱟ ᱤᱫᱤ ᱠᱟᱛᱮ ᱤᱧ ᱦᱚᱸ ᱟᱹᱰᱤ ᱜᱟᱱ ᱥᱴᱟᱰᱤ ᱠᱮᱜᱼᱟ, ᱤᱧ ᱦᱚᱸᱧ ᱧᱮᱞ ᱠᱮᱜᱼᱟ᱾ ᱟᱨ ᱥᱟᱹᱨᱤ ᱠᱟᱛᱷᱟ ᱠᱟᱱᱟ, ᱟᱵᱚᱭᱤᱡ ᱦᱚᱲ ᱡᱟᱦᱟᱸ ᱵᱚ ᱩᱭᱦᱟᱹᱨᱮᱜᱼᱟ, ᱛᱮᱦᱮᱧ ᱧᱤᱫᱟᱹ ᱯᱨᱳᱜᱨᱟᱢ, ᱱᱤᱛᱚᱝ ᱡᱟᱦᱟᱸ ᱥᱩᱨᱮᱥ ᱢᱩᱨᱢᱩ ᱱᱚᱜᱼᱚᱭ ᱨᱟᱡᱽᱡᱚᱯᱟᱞ ᱴᱷᱮᱱ ᱦᱚᱸ ᱧᱟᱯᱟᱢ ᱮᱱᱟ᱾ ᱦᱳᱭ᱾ ᱥᱩᱨᱮᱥ ᱢᱩᱨᱢᱩ ᱡᱟᱦᱟᱸ ᱯᱩᱨᱟᱹ ᱱᱚᱣᱟ ᱡᱷᱟᱲᱠᱷᱚᱸᱰ ᱨᱮ ᱯᱩᱨᱟᱹ ᱟᱦᱣᱟᱱ ᱟᱠᱟᱫᱼᱟᱭ ᱡᱮ ᱱᱤᱛᱚᱝ ᱧᱤᱫᱟᱹ ᱡᱟᱛᱨᱟ ᱯᱟᱛᱟ ᱮᱢᱟᱱ ᱵᱚᱱᱫᱮᱭᱟ᱾ ᱮᱱᱠᱷᱟᱱ ᱟᱹᱰᱤ ᱜᱟᱱ ᱱᱩᱠᱩ ᱡᱟᱦᱟᱸ ᱛᱤᱱᱟᱹᱜ ᱜᱮ ᱮᱠᱴᱟᱨ ᱮᱠᱴᱨᱮᱥ ᱠᱚ ᱢᱮᱱᱟᱜ ᱠᱚᱣᱟ, ᱡᱟᱛᱨᱟ ᱯᱟᱨᱴᱤ ᱨᱮ᱾ ᱡᱟᱛᱨᱟ ᱯᱟᱨᱴᱤ ᱨᱮ, ᱱᱩᱠᱩ ᱠᱚ ᱢᱮᱱᱟ ᱟᱞᱮ ᱞᱮ ᱵᱤᱨᱳᱫᱷᱟ᱾ ᱵᱟᱝᱜᱮ, ᱱᱚᱣᱟ ᱫᱚ ᱚᱱᱟ ᱵᱩᱡᱷᱟᱹᱣ ᱦᱩᱭ ᱟᱵᱚᱱᱟ ᱡᱮ ᱱᱤᱛᱚᱝ ᱡᱟᱦᱟᱸ ᱛᱤᱱᱟᱹᱜ ᱜᱮ ᱱᱚᱣᱟ ᱵᱚᱞᱤᱣᱩᱰ ᱯᱷᱤᱞᱢ ᱪᱟᱞᱟᱜ ᱠᱟᱱᱟ, ᱟᱨ ᱵᱟᱝ ᱦᱚᱞᱤᱣᱩᱰ ᱠᱚ ᱪᱟᱞᱟᱜ ᱠᱟᱱᱟ, ᱵᱟᱠᱷᱟᱱ ᱡᱟᱦᱟᱸ ᱛᱤᱱᱟᱹᱜ ᱜᱮ ᱦᱟᱸᱜ ᱱᱤᱛᱚᱝ ᱵᱷᱟᱨᱚᱛ ᱨᱮᱱᱟᱜ ᱥᱤᱱᱮᱢᱟ ᱦᱩᱭᱩᱜ ᱠᱟᱱᱟ᱾ ᱟᱪᱪᱷᱟ, ᱱᱩᱠᱩ ᱦᱚᱸ ᱱᱟᱭᱤᱴ ᱠᱚ ᱯᱨᱳᱜᱨᱟᱢᱮᱜᱼᱟ᱾ ᱞᱮᱠᱤᱱ ᱩᱭᱦᱟᱹᱨ ᱢᱟ, ᱱᱩᱠᱩ ᱢᱤᱫᱴᱟᱝ ᱵᱚᱱᱫ ᱠᱟᱢᱨᱟ ᱨᱮ ᱦᱩᱭᱩᱜ ᱠᱟᱱᱟ, ᱳᱯᱮᱱ ᱯᱞᱮᱥ ᱨᱮ ᱵᱟᱭ ᱦᱩᱭᱩᱜ ᱠᱟᱱᱟ᱾ ᱮᱱᱠᱷᱟᱱ ᱱᱤᱛᱚᱝ ᱵᱚᱱᱫ ᱠᱟᱢᱨᱟ ᱨᱮ ᱦᱩᱭ ᱞᱮᱱᱠᱷᱟᱱ ᱟᱢᱟᱜ ᱡᱟᱦᱟᱸ ᱴᱤᱠᱤᱴ ᱞᱟᱜᱟᱜᱼᱟ, ᱴᱤᱠᱤᱴ ᱟᱛᱮ ᱢᱤᱫ ᱦᱚᱲ ᱧᱮᱧᱮᱞᱮ ᱥᱮᱱᱚᱜᱼᱟ᱾ ᱮᱠᱴᱟᱨ ᱮᱠᱴᱨᱮᱥ ᱡᱟᱦᱟᱸ ᱛᱤᱱᱟᱹᱜ ᱜᱮ ᱩᱱᱠᱩᱣᱟᱜ ᱴᱟᱠᱟ ᱯᱩᱭᱥᱟᱹ ᱟᱨᱡᱟᱣ ᱨᱮᱭᱟᱜ ᱢᱮᱱᱟᱜᱼᱟ, ᱩᱱᱠᱩ ᱦᱚᱸᱠᱚ ᱟᱨᱡᱟᱣᱮᱜᱼᱟ᱾ ᱮᱱᱠᱷᱟᱱ ᱟᱵᱚᱨᱮᱱ ᱦᱚᱲ ᱦᱚᱸ ᱩᱭᱦᱟᱹᱨ ᱞᱮᱠᱷᱟᱱ ᱚᱱᱟ ᱵᱚ ᱫᱟᱲᱮᱭᱟᱜᱼᱟ᱾ ᱱᱚᱣᱟ ᱠᱚᱨᱮ ᱢᱮᱱ ᱜᱟᱱᱚᱜᱼᱟ, ᱧᱤᱫᱟᱹ ᱰᱨᱟᱢᱟ ᱯᱟᱛᱟ ᱨᱮᱱᱟᱜ ᱡᱟᱦᱟᱸ ᱪᱟᱨᱪᱟ ᱨᱟᱠᱟᱵ ᱠᱟᱱᱟ, ᱱᱚᱣᱟ ᱫᱚ ᱚᱱᱟ ᱞᱟᱹᱜᱤᱫ ᱨᱟᱠᱟᱵ ᱠᱟᱱᱟ ᱡᱮ ᱰᱨᱟᱢᱟ ᱴᱟᱺᱰᱤ ᱵᱷᱤᱛᱨᱤ ᱠᱷᱚᱱᱟᱜ ᱡᱟᱦᱟᱸ ᱛᱤᱱᱟᱹᱜ ᱵᱟᱦᱨᱮ ᱨᱮ ᱟᱱᱱᱮᱥᱮᱥᱟᱨᱤ ᱦᱚᱲᱟᱜ, ᱮᱱᱠᱷᱟᱱ ᱱᱚᱣᱟ ᱡᱮ ᱩᱱᱠᱩᱣᱟᱜ ᱚᱱᱟᱨᱮ ᱫᱩᱲᱩᱵ, ᱛᱤᱸᱜᱩ, ᱜᱤᱛᱤᱡ ᱮᱢᱟᱱ ᱟᱹᱰᱤ ᱠᱤᱪᱷᱩ ᱦᱩᱭᱩᱜ ᱠᱟᱱᱟ, ᱮᱱᱠᱷᱟᱱ ᱱᱚᱣᱟ ᱨᱮ ᱫᱤᱠᱩ ᱦᱚᱲ ᱦᱚᱸ ᱯᱷᱟᱭᱫᱟ ᱠᱚ ᱩᱴᱷᱟᱹᱣᱟ᱾ ᱟᱨ ᱫᱤᱠᱩ ᱦᱚᱲ ᱦᱚᱸ ᱚᱱᱠᱟᱱᱟᱜ ᱜᱷᱚᱴᱱᱟ ᱠᱚ ᱜᱷᱚᱴᱟᱣᱟ ᱚᱸᱰᱮ ᱟᱨ ᱩᱱᱠᱩ ᱠᱚ ᱯᱷᱟᱨᱟᱨᱚᱜᱼᱟ᱾ ᱮᱱᱠᱷᱟᱱ ᱥᱟᱹᱨᱤ ᱠᱟᱛᱷᱟ ᱠᱟᱱᱟ, ᱚᱱᱟ ᱢᱟ ᱚᱨᱜᱟᱱᱟᱭᱤᱡᱽ ᱟᱠᱟᱫ ᱠᱚ ᱥᱟᱱᱛᱟᱲ ᱠᱚ᱾ ᱮᱱᱠᱷᱟᱱ ᱵᱚᱫᱱᱟᱢ ᱦᱚᱸ ᱦᱩᱭᱱᱟ ᱥᱟᱱᱛᱟᱲ ᱜᱮ, ᱱᱩᱠᱥᱟᱱ ᱦᱚᱸ ᱦᱩᱭᱱᱟ ᱥᱟᱱᱛᱟᱲᱟᱜ ᱜᱮ᱾ ᱮᱱᱠᱷᱟᱱ ᱤᱧᱟᱹᱜ ᱢᱮᱱ ᱫᱚ ᱱᱚᱣᱟ ᱠᱟᱱᱟ, ᱧᱤᱫᱟᱹ ᱡᱟᱛᱨᱟ ᱯᱟᱛᱟ ᱵᱚᱱᱫ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱵᱚᱱᱫ ᱠᱟᱢᱨᱟ ᱨᱮ ᱦᱩᱭᱩᱜ ᱢᱟ, ᱟᱪᱪᱷᱟ᱾ ᱢᱤᱫᱴᱟᱝ ᱚᱰᱤᱴᱳᱨᱤᱭᱟᱢ ᱨᱮ ᱦᱩᱭᱩᱜ ᱢᱟ, ᱚᱱᱠᱟᱱ ᱡᱟᱭᱜᱟ ᱨᱮ ᱦᱩᱭᱩᱜ ᱢᱟ᱾ ᱱᱤᱛᱚᱝ ᱠᱟᱯᱤᱞ ᱥᱚᱨᱢᱟ ᱥᱳ ᱱᱟᱭᱤᱴ ᱨᱮᱜᱮ ᱪᱟᱞᱟᱜᱼᱟ, ᱢᱮᱱᱠᱷᱟᱱ ᱛᱮᱦᱮᱧ ᱤᱱᱰᱤᱭᱟ ᱨᱮᱭᱟᱜ ᱞᱟᱨᱡᱮᱥᱴ ᱯᱨᱳᱜᱨᱟᱢ ᱮ ᱪᱟᱞᱟᱣᱮᱫᱼᱟ᱾ ᱟᱨᱦᱚᱸ ᱚᱱᱠᱟᱱᱟᱜ ᱟᱭᱢᱟ ᱜᱮ ᱢᱮᱱᱟᱜᱼᱟ᱾ ᱮᱱᱠᱷᱟᱱ ᱢᱮᱱ ᱫᱚ ᱱᱚᱣᱟ ᱠᱟᱱᱟ ᱡᱮ ᱱᱚᱣᱟ ᱰᱨᱟᱢᱟ ᱯᱟᱛᱟ ᱡᱟᱦᱟᱸ ᱦᱩᱭᱩᱜ ᱠᱟᱱᱟ, ᱱᱚᱣᱟ ᱫᱚ ᱱᱤᱭᱚᱱᱛᱨᱚᱱ ᱦᱩᱭ ᱫᱚᱨᱠᱟᱨ᱾ ᱴᱷᱤᱠ᱾ ᱟᱨ ᱱᱤᱭᱚᱱᱛᱨᱚᱱ ᱠᱟᱛᱮ ᱡᱟᱦᱟᱸ ᱛᱤᱱᱟᱹᱜ ᱮᱠᱴᱚᱨ ᱮᱠᱴᱨᱮᱥ ᱠᱚ ᱢᱮᱱᱮᱫᱼᱟ ᱡᱟᱦᱟᱸ ᱠᱟᱛᱷᱟ, ᱚᱱᱟ ᱫᱚ ᱳᱯᱮᱱ ᱨᱮ ᱵᱟᱝ ᱠᱟᱛᱮ ᱚᱱᱟ ᱫᱚ ᱚᱰᱤᱴᱳᱨᱤᱭᱟᱢ ᱨᱮ ᱯᱨᱳᱜᱨᱟᱢ ᱢᱟ᱾ ᱵᱚᱱᱫ ᱠᱟᱢᱨᱟ ᱨᱮ, ᱵᱚᱱᱫ ᱡᱟᱭᱜᱟ ᱨᱮ᱾ ᱴᱷᱤᱠ ᱜᱮᱭᱟ, ᱟᱢᱟᱜ 1000 ᱠᱮᱯᱟᱥᱤᱴᱤ ᱢᱮᱱᱟᱜᱼᱟ, 10,000 ᱠᱮᱯᱟᱥᱤᱴᱤ ᱢᱮᱱᱟᱜᱼᱟ, ᱚᱱᱠᱟᱱᱟᱜ ᱦᱚᱞ ᱟᱹᱰᱤ ᱜᱟᱱ ᱢᱮᱱᱟᱜᱼᱟ᱾ ᱛᱮᱦᱮᱧ ᱡᱩᱫᱤ ᱟᱵᱚ ᱪᱟᱸᱰᱤᱞ ᱮᱨᱤᱭᱟ ᱨᱮᱱᱟᱜ ᱵᱚ ᱵᱟᱛᱟ, ᱮᱱᱠᱷᱟᱱ ᱱᱚᱣᱟ ᱵᱤᱨᱥᱟ ᱥᱴᱮᱰᱤᱭᱟᱢ ᱠᱟᱴᱤᱭᱟ, ᱱᱚᱰᱮ ᱦᱚᱸ ᱟᱹᱰᱤ ᱢᱟᱨᱟᱝ ᱵᱷᱤᱛᱤᱨ ᱨᱮ ᱡᱟᱭᱜᱟ ᱢᱮᱱᱟᱜᱼᱟ, ᱡᱟᱦᱟᱸ ᱫᱚ 15 ᱠᱷᱚᱱ 20,000 ᱦᱚᱲ ᱠᱚ ᱥᱟᱦᱚᱵᱼᱟ᱾ ᱮᱱᱠᱷᱟᱱ ᱱᱚᱝᱠᱟᱱᱟᱜ ᱡᱟᱭᱜᱟ ᱨᱮ ᱫᱚᱨᱠᱟᱨ ᱠᱟᱱᱟ᱾ ᱟᱪᱪᱷᱟ, ᱱᱚᱣᱟ ᱱᱟᱭᱤᱴ ᱯᱨᱳᱜᱨᱟᱢ ᱡᱟᱦᱟᱸ ᱵᱚᱱ ᱧᱮᱞᱟ, ᱰᱨᱟᱢᱟ ᱠᱚ, ᱡᱟᱦᱟᱸ ᱥᱳᱥᱟᱞ ᱢᱤᱰᱤᱭᱟ ᱨᱮ ᱟᱹᱰᱤ ᱜᱟᱱ ᱵᱷᱤᱰᱤᱭᱳ ᱵᱷᱟᱭᱨᱟᱞᱚᱜᱼᱟ, ᱡᱮ ᱦᱩᱰᱤᱧ ᱦᱩᱰᱤᱧ ᱜᱤᱫᱽᱨᱟᱹ ᱠᱚ, ᱡᱟᱦᱟᱸ ᱠᱚᱫᱚ ᱥᱠᱩᱞ ᱪᱟᱞᱟᱜ ᱨᱮᱱ ᱮᱡᱽ ᱨᱮᱱ ᱜᱤᱫᱽᱨᱟᱹ ᱠᱚ ᱵᱟᱦᱨᱮ ᱠᱚᱨᱮ ᱮᱱᱮᱡᱮᱜᱼᱟ ᱠᱚ, ᱰᱟᱱᱥᱮᱜᱼᱟ ᱠᱚ, ᱢᱟᱱᱮ ᱧᱮᱞ ᱛᱮᱫᱚ ᱴᱷᱤᱠ ᱵᱟᱝ᱾ ᱪᱮᱫ ᱞᱮᱠᱟ ᱱᱚᱝᱠᱟᱱ ᱡᱟᱦᱟᱸ ᱱᱟᱭᱤᱴ ᱯᱨᱳᱜᱨᱟᱢ ᱠᱚ ᱦᱩᱭᱩᱜ ᱠᱟᱱᱟ, ᱡᱟᱦᱟᱸ ᱟᱵᱚ ᱵᱚᱱ ᱠᱚᱱᱴᱨᱳᱞᱟ, ᱪᱮ ᱚᱱᱟᱨᱮ ᱮᱡᱽ ᱨᱮᱥᱴᱨᱤᱠᱥᱚᱱ ᱦᱚᱸ ᱫᱚᱦᱚ ᱫᱚᱨᱠᱟᱨᱚᱜ ᱠᱟᱱᱟ? ᱮᱠᱫᱚᱢ ᱦᱩᱭ ᱫᱚᱨᱠᱟᱨ᱾ ᱱᱤᱛᱚᱝ ᱡᱩᱫᱤ ᱱᱤᱛᱚᱝ ᱭᱩᱴᱩᱵ ᱵᱚᱱ ᱧᱮᱞᱟ, ᱮᱱᱠᱷᱟᱱ ᱱᱚᱣᱟ ᱨᱮ ᱵᱷᱤᱰᱤᱭᱳ ᱟᱯᱞᱳᱰ ᱠᱷᱟᱱ ᱚᱱᱟ ᱨᱮ ᱮᱡᱽ ᱨᱮᱥᱴᱨᱤᱠᱥᱚᱱ ᱢᱮᱱᱟᱜᱼᱟ᱾ ᱡᱟᱦᱟᱸ ᱫᱚ ᱚᱠᱟ ᱞᱮᱠᱟᱱᱟᱜ ᱵᱷᱤᱰᱤᱭᱳ ᱚᱠᱟ ᱞᱮᱠᱟᱱ ᱫᱤᱠᱩ ᱠᱚ ᱧᱮᱞ ᱫᱟᱲᱮᱭᱟᱜᱼᱟ᱾ ᱜᱤᱫᱽᱨᱟᱹ ᱩᱱᱠᱩ ᱫᱚ ᱜᱤᱫᱽᱨᱟᱹᱣᱟᱜ ᱵᱷᱤᱰᱤᱭᱳ ᱠᱚ ᱧᱮᱞᱟ᱾ ᱜᱤᱫᱽᱨᱟᱹᱣᱟᱜ ᱡᱟᱦᱟᱸ ᱢᱤᱫᱴᱟᱝ ᱟᱠᱚᱣᱟᱜ ᱠᱷᱮᱞ ᱥᱚᱢᱚᱭ ᱨᱮᱭᱟᱜ, ᱟᱠᱚᱣᱟᱜ ᱥᱮᱪᱮᱫ ᱥᱚᱢᱚᱭ ᱨᱮᱭᱟᱜ ᱱᱚᱝᱠᱟᱱᱟᱜ᱾ ᱮᱱᱠᱷᱟᱱ ᱱᱚᱣᱟ ᱠᱚᱦᱚᱸ ᱱᱤᱭᱚᱱᱛᱨᱚᱱ ᱫᱚ ᱦᱩᱭ ᱫᱚᱨᱠᱟᱨ ᱜᱮᱭᱟ᱾ ᱟᱨ ᱱᱚᱣᱟ ᱞᱟᱹᱜᱤᱫ ᱛᱮ ᱡᱟᱦᱟᱸ ᱛᱤᱱᱟᱹᱜ ᱚᱨᱜᱟᱱᱟᱭᱡᱟᱨ ᱢᱮᱱᱟᱜ ᱠᱚᱣᱟ, ᱱᱩᱠᱩ ᱴᱷᱮᱱ ᱚᱱᱟ ᱠᱚᱱᱥᱮᱯᱴ ᱦᱩᱭᱩᱜᱼᱟ᱾ ᱠᱚᱱᱥᱮᱯᱴ ᱡᱩᱫᱤ ᱩᱱᱠᱩ ᱴᱷᱮᱱ ᱵᱟᱹᱱᱩᱜᱼᱟ, ᱮᱱᱠᱷᱟᱱ ᱩᱱᱠᱩ ᱫᱚᱠᱚ ᱢᱮᱱᱟ ᱡᱮ ᱱᱤᱛᱚᱝ ᱱᱚᱣᱟ ᱢᱚᱧᱪ ᱠᱷᱚᱱ ᱵᱟᱵᱩᱨᱟᱢ ᱜᱚᱢᱠᱮ ᱱᱚᱝᱠᱟᱭ ᱢᱮᱱᱮᱜᱼᱟ, ᱮᱱᱠᱷᱟᱱ ᱩᱱᱤ ᱫᱚ ᱜᱟᱞᱟᱛ ᱮ ᱢᱮᱱᱮᱜᱼᱟ᱾ ᱦᱩᱭ ᱫᱟᱲᱮᱭᱟᱜᱼᱟ ᱤᱧᱤᱧ ᱢᱮᱱᱮᱫ ᱠᱷᱟᱱ ᱤᱧᱟᱹᱜ ᱦᱚᱸ ᱵᱤᱨᱳᱫᱷ ᱦᱩᱭᱩᱜᱼᱟ᱾ ᱪᱮᱫᱟᱜ ᱥᱮ ᱱᱚᱣᱟ ᱧᱮᱞ ᱧᱟᱢᱚᱜ ᱠᱟᱱᱟ ᱫᱤᱥᱚᱢ ᱨᱮ᱾ ᱢᱮᱱᱠᱷᱟᱱ ᱨᱤᱭᱮᱞᱤ ᱫᱚ ᱱᱚᱣᱟ ᱠᱟᱱᱟ, ᱛᱷᱚᱲᱟ ᱥᱟ, ᱢᱟᱱᱮ ᱡᱟᱦᱟᱸ ᱠᱚ ᱢᱮᱛᱟᱜᱼᱟ ᱧᱮᱞ ᱥᱟᱶᱛᱮ ᱵᱩᱡᱷᱟᱹᱣ ᱨᱮᱭᱟᱜ ᱠᱟᱹᱡ ᱠᱳᱥᱤᱥ ᱢᱟ᱾ ᱟᱨ ᱡᱟᱦᱟᱸ ᱛᱤᱱᱟᱹᱜ ᱦᱚᱲ ᱠᱚ ᱵᱩᱡᱷᱟᱹᱣ ᱫᱟᱲᱮᱭᱟᱜᱼᱟ, ᱟᱛᱢᱟ ᱨᱮ ᱪᱤᱱᱛᱟᱹ ᱢᱟᱱᱛᱷᱟᱱ ᱵᱚ ᱫᱟᱲᱮᱭᱟᱜᱼᱟ, ᱮᱱᱠᱷᱟᱱ ᱜᱮ ᱥᱚᱢᱟᱡᱽ ᱫᱚ ᱥᱟᱢᱴᱟᱜᱼᱟ᱾ ᱦᱳᱭ᱾ ᱟᱪᱪᱷᱟ, ᱱᱚᱣᱟ ᱡᱮ ᱟᱹᱵᱤᱱ ᱥᱚᱢᱟᱡᱽ ᱨᱮᱱᱟᱜ ᱵᱤᱱ ᱠᱟᱹᱢᱤᱭᱮᱫᱼᱟ ᱥᱮ ᱥᱟᱶᱛᱟ ᱨᱮᱱᱟᱜ, ᱱᱤᱛ ᱫᱷᱟᱹᱵᱤᱡ ᱛᱮ ᱡᱟᱦᱟᱱᱟᱜ ᱮᱴᱠᱮᱴᱚᱬᱮ ᱵᱤᱱ ᱵᱩᱡᱷᱟᱹᱣ ᱠᱮᱜᱼᱟ ᱥᱮ ᱧᱟᱢᱚᱜ ᱵᱩᱡᱷᱟᱹᱜ ᱠᱟᱱ ᱜᱮᱭᱟ? ᱟᱹᱰᱤ ᱜᱟᱱ᱾ ᱮᱴᱠᱮᱴᱚᱬᱮ ᱫᱚ ᱱᱚᱝᱠᱟ, ᱚᱱᱮ ᱠᱚ ᱢᱮᱱ ᱞᱮᱠᱟ, ᱱᱚᱣᱟ ᱠᱟᱹᱢᱤ ᱪᱮᱛᱟᱱ ᱛᱮ ᱡᱟᱸᱜᱮ ᱫᱟᱨᱟᱢ ᱫᱚ ᱟᱹᱰᱤ ᱥᱟᱸᱜᱮ ᱦᱤᱡᱩᱜᱼᱟ᱾ ᱦᱟᱨ ᱯᱚᱞ ᱤᱧᱟᱹᱜ ᱞᱟᱭᱤᱯᱷ ᱨᱮᱭᱟᱜ ᱮᱠᱥᱯᱤᱨᱤᱭᱮᱱᱥ ᱨᱮ ᱱᱤᱛᱚᱝ ᱡᱟᱦᱟᱸ 15-18 ᱥᱟᱞ ᱡᱟᱦᱟᱸ ᱥᱚᱢᱟᱡᱽ ᱞᱟᱹᱜᱤᱫ ᱤᱧ ᱠᱟᱹᱢᱤ ᱠᱮᱜᱼᱟ, ᱱᱚᱣᱟ ᱨᱤᱧ ᱧᱮᱞ ᱠᱮᱜᱼᱟ ᱦᱟᱨ ᱠᱟᱫᱟᱢ ᱨᱮ ᱪᱩᱱᱚᱛᱤ, ᱦᱟᱨ ᱠᱟᱫᱟᱢ ᱨᱮ ᱚᱴᱠᱟᱣ, ᱦᱟᱨ ᱠᱟᱫᱟᱢ ᱨᱮ ᱡᱟᱸᱜᱟ ᱢᱟᱱᱮ ᱚᱨ ᱟᱬᱜᱚ᱾ ᱱᱚᱣᱟ ᱫᱚ ᱤᱧ ᱧᱮᱞ ᱠᱮᱜᱼᱟᱹᱧ᱾ ᱯᱟᱨᱥᱚᱱᱟᱞᱤ ᱧᱩᱛᱩᱢ ᱢᱟ ᱚᱠᱚᱭᱟᱜ ᱦᱚᱸ ᱵᱟᱹᱧ ᱦᱟᱛᱟᱣᱟ, ᱢᱮᱱᱠᱷᱟᱱ ᱥᱟᱹᱨᱤ ᱠᱟᱛᱷᱟ ᱠᱟᱱᱟ ᱡᱮ ᱱᱚᱣᱟ ᱫᱚ ᱵᱟᱭ ᱨᱟᱣᱟᱞᱟ᱾ ᱟᱨ ᱤᱧᱤᱧ ᱩᱭᱦᱟᱹᱨᱟ, ᱯᱟᱪᱷᱮᱱ ᱤᱧ ᱠᱷᱚᱱ ᱮᱴᱟᱜ ᱦᱚᱲ ᱡᱩᱫᱤ ᱠᱚ ᱛᱟᱦᱮᱸ ᱠᱚᱜᱼᱟ, ᱯᱟᱪᱷᱮᱱ ᱱᱩᱠᱩ ᱠᱚ ᱵᱟᱹᱜᱤ ᱠᱮᱭᱟ᱾ ᱪᱮᱫᱟᱜ ᱯᱟᱨᱥᱚᱱᱟᱞᱤ ᱟᱹᱰᱤ ᱜᱟᱱ ᱦᱚᱲᱤᱧ ᱵᱟᱲᱟᱭ ᱠᱚᱣᱟ, ᱥᱚᱢᱟᱡᱽ ᱨᱮ ᱠᱟᱹᱢᱤ ᱞᱟᱹᱜᱤᱫ ᱠᱚ ᱟᱬᱜᱚᱭᱮᱱᱟ, ᱟᱨ 1 ᱥᱟᱞ ᱵᱷᱤᱛᱤᱨ ᱛᱮ ᱫᱚᱦᱲᱟ ᱛᱮ ᱚᱲᱟᱜ ᱠᱚ ᱵᱚᱞᱚ ᱨᱩᱣᱟᱹᱲᱮᱱᱟ᱾ ᱱᱚᱝᱠᱟ ᱦᱚᱸ ᱤᱧᱟᱹᱜ ᱱᱚᱞᱮᱡᱽ ᱨᱮ ᱦᱚᱲ ᱢᱮᱱᱟᱜ ᱵᱟᱝ ᱠᱚ ᱫᱟᱲᱮᱭᱟᱜᱼᱟ᱾ ᱵᱟᱠᱚ ᱫᱟᱲᱮᱭᱟᱫᱟ᱾ ᱢᱟ ᱛᱚᱵᱮ ᱟᱸᱡᱚᱢ ᱠᱮᱜᱼᱟ ᱵᱚᱱ ᱵᱤᱪᱟᱹᱨ ᱟᱵᱚᱨᱮᱱ ᱵᱟᱵᱩᱨᱟᱢ ᱜᱚᱢᱠᱮ ᱛᱟᱹᱠᱤᱱᱟᱜ᱾ ᱢᱟ ᱛᱚᱵᱮ ᱥᱟᱱᱟᱢ ᱧᱮᱧᱮᱞᱤᱭᱟᱹ ᱠᱚ ᱥᱟᱹᱜᱩᱱ ᱡᱚᱦᱟᱨ᱾ ᱡᱚᱦᱟᱨ᱾